ᱥᱟᱹᱜᱩᱱ ᱡᱚᱦᱟᱨ ᱥᱟᱱᱟᱢ ᱠᱚ᱾ ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱟᱹᱞᱤᱧ ᱜᱮ ᱥᱩᱠᱢᱟ ᱥᱚᱨᱮᱱ, ᱡᱟᱢᱥᱮᱫᱽᱯᱩᱨ, ᱡᱷᱟᱲᱠᱷᱚᱸᱰ᱾ ᱟᱨ ᱱᱚᱣᱟ ᱵᱷᱤᱰᱤᱭᱳ ᱟᱹᱰᱤ ᱜᱮ ᱞᱟᱹᱠᱛᱤᱭᱟᱱᱟᱜ ᱠᱟᱱᱟ᱾ ᱟᱨ ᱦᱤᱡᱩᱜ ᱠᱟᱱ ᱯᱤᱲᱦᱤ ᱠᱚ, ᱡᱟᱦᱟᱸᱭ ᱠᱚᱲᱟ ᱜᱤᱫᱽᱨᱟᱹ, ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ, ᱪᱮ ᱵᱟᱝ ᱚᱱᱟᱛᱮ ᱡᱟᱦᱟᱸᱭ ᱜᱮ ᱥᱟᱶᱛᱟ ᱥᱚᱢᱟᱡᱽ ᱨᱮᱵᱚᱱ ᱠᱟᱹᱢᱤ ᱠᱟᱱᱟ, ᱪᱮ ᱵᱟᱠᱷᱟᱱ ᱱᱤᱡᱮᱨ ᱱᱤᱡᱮᱨᱟᱜ ᱡᱟᱦᱟᱸ ᱜᱮ ᱟᱵᱚᱣᱟᱜ ᱡᱤᱵᱚᱱ ᱭᱟᱯᱚᱱ ᱞᱟᱹᱜᱤᱫ ᱵᱚᱱ ᱠᱟᱹᱢᱤ ᱠᱟᱱᱟ, ᱢᱟᱱᱮ ᱟᱵᱚᱣᱟᱜ ᱡᱟᱦᱟᱸ ᱱᱚᱣᱟ ᱡᱤᱣᱤ ᱨᱮ ᱢᱟᱱᱮ ᱠᱷᱚᱸᱰᱚᱱ ᱞᱟᱹᱜᱤᱫ ᱪᱮ ᱵᱟᱠᱷᱟᱱ ᱱᱚᱣᱟ ᱡᱤᱣᱤ ᱪᱟᱪᱞᱟᱣ ᱞᱟᱹᱜᱤᱫ ᱡᱟᱦᱟᱸᱭ ᱠᱚᱵᱚᱱ ᱠᱟᱹᱢᱤ ᱠᱟᱱᱟ, ᱩᱱᱠᱩ ᱞᱟᱹᱜᱤᱫ ᱱᱚᱣᱟ ᱵᱷᱤᱰᱤᱭᱳ ᱫᱚ ᱟᱹᱰᱤ ᱜᱮ ᱯᱟᱞᱮᱫ ᱞᱟᱹᱠᱛᱤᱭᱟᱱᱟᱜ ᱦᱩᱭᱩᱜᱼᱟ᱾ ᱪᱮᱫᱟᱜ ᱠᱤ ᱱᱚᱣᱟ ᱴᱚᱯᱤᱠ ᱡᱟᱦᱟᱸ ᱠᱟᱱᱟ, ᱴᱚᱯᱤᱠ ᱟᱹᱰᱤ ᱱᱟᱯᱟᱭᱟ, ᱟᱹᱰᱤ ᱵᱮᱥᱟ᱾ ᱟᱨ ᱱᱚᱣᱟ ᱴᱚᱯᱤᱠ ᱨᱮ ᱟᱹᱰᱤ ᱜᱟᱱ ᱵᱷᱤᱰᱤᱭᱳ ᱠᱚ ᱵᱮᱱᱟᱣ ᱟᱠᱟᱫᱼᱟ, ᱢᱮᱱᱠᱷᱟᱱ ᱟᱹᱰᱤ ᱜᱟᱱ ᱵᱷᱟᱥᱟ ᱛᱮᱦᱚᱸ ᱠᱚ ᱵᱮᱱᱟᱣ ᱟᱠᱟᱫᱼᱟ, ᱢᱮᱱᱠᱷᱟᱱ ᱟᱹᱞᱤᱧ ᱥᱟᱱᱛᱟᱲ ᱟᱲᱟᱝ ᱛᱮ ᱟᱨ ᱢᱮᱥᱟᱢᱤᱥᱤ ᱡᱟᱦᱟᱸ ᱜᱮ ᱱᱟᱦᱟᱜ ᱚᱱᱟ ᱛᱟᱞᱟ ᱨᱮᱵᱚᱱ ᱦᱤᱱᱫᱤ ᱤᱝᱞᱤᱥ ᱵᱚᱱ ᱢᱮᱥᱟ ᱧᱚᱜᱮᱜᱼᱟ, ᱱᱚᱣᱟᱛᱮ ᱵᱮᱱᱟᱣ ᱠᱟᱛᱮᱫ ᱢᱤᱫᱴᱤᱡ ᱢᱮᱥᱮᱡᱽ ᱟᱵᱚ ᱠᱚ ᱛᱟᱞᱟᱨᱮ ᱮᱢ ᱥᱟᱱᱟᱭᱮᱫ ᱞᱤᱧᱟ ᱠᱤ ᱵᱟᱝᱜᱮ, ᱯᱟᱞᱮᱫ ᱱᱚᱣᱟ ᱦᱚᱨ ᱰᱟᱦᱟᱨ ᱠᱚ ᱡᱩᱫᱤ ᱟᱵᱚ ᱵᱚᱱ ᱛᱟᱲᱟᱢ ᱞᱮᱠᱷᱟᱱ ᱯᱟᱞᱮᱫ ᱱᱤᱛᱚᱜ ᱦᱟᱹᱵᱤᱡ ᱡᱟᱦᱟᱸ ᱥᱛᱷᱤᱛᱤ ᱢᱮᱱᱟᱜᱼᱟ ᱟᱵᱚ ᱠᱚᱣᱟᱜ, ᱱᱚᱣᱟ ᱠᱚ ᱵᱟᱝ ᱦᱩᱭ ᱠᱚᱜᱼᱟ ᱦᱩᱱᱟᱹᱝ᱾ ᱛᱚ ᱚᱱᱟ ᱫᱚ ᱴᱚᱯᱤᱠ ᱦᱩᱭᱩᱜ ᱠᱟᱱᱟ ᱛᱮᱦᱮᱧᱟᱜ ᱠᱤ ᱥᱟᱠᱥᱮᱥ, ᱢᱤᱫᱴᱤᱡ ᱢᱚᱧᱡᱤᱞ ᱨᱮ ᱪᱮᱠᱟ ᱵᱟᱵᱚᱱ ᱥᱮᱴᱮᱨ ᱫᱟᱲᱮᱭᱟᱜ ᱠᱟᱱᱟ, ᱚᱱᱟ ᱨᱮᱱᱟᱝ ᱠᱟᱨᱚᱱ ᱪᱮᱫ ᱠᱟᱱᱟ, ᱚᱱᱟ ᱨᱮᱱᱟᱜ ᱨᱤᱡᱮᱱ ᱪᱮᱫ ᱠᱟᱱᱟ, ᱱᱚᱣᱟ ᱤᱫᱤ ᱠᱟᱛᱮ ᱛᱮᱦᱮᱧᱟᱜ ᱱᱚᱣᱟ ᱴᱚᱯᱤᱠ ᱨᱮᱵᱚᱱ ᱜᱟᱞᱢᱟᱨᱟᱜᱼᱟ ᱠᱤ ᱥᱟᱠᱥᱮᱥ ᱪᱮᱠᱟ ᱵᱟᱵᱚᱱ ᱥᱟᱠᱥᱮᱥ ᱫᱟᱲᱮᱭᱟᱜ ᱠᱟᱱᱟ ᱡᱟᱦᱟᱱᱟᱜ ᱵᱤᱥᱚᱭ ᱤᱫᱤ ᱠᱟᱛᱮᱫ ᱜᱮ᱾ ᱵᱟᱠᱷᱟᱱ ᱵᱟᱠᱚ ᱢᱮᱱᱟ, ᱵᱟᱵᱚᱱ ᱛᱩᱧ ᱥᱮᱴᱮᱨ ᱫᱟᱲᱮᱭᱟᱜ ᱠᱟᱱᱟ, ᱢᱤᱫᱴᱤᱡ ᱡᱚᱥ ᱨᱮ ᱪᱮᱠᱟ ᱵᱟᱵᱚᱱ ᱛᱩᱧ ᱥᱮᱴᱮᱨ ᱫᱟᱲᱮᱭᱟᱜ ᱠᱟᱱᱟ, ᱱᱚᱣᱟ ᱤᱫᱤ ᱠᱟᱛᱮ ᱛᱮᱦᱮᱧᱟᱜ ᱱᱚᱣᱟ ᱴᱚᱯᱤᱠ ᱨᱮᱵᱚᱱ ᱜᱟᱞᱢᱟᱨᱟᱜᱼᱟ᱾ ᱱᱚᱣᱟ ᱵᱷᱤᱰᱤᱭᱳ ᱨᱮ ᱚᱱᱟ ᱵᱟᱨᱮᱛᱮ ᱵᱮᱥ ᱴᱷᱤᱠ ᱟᱯᱮ ᱯᱮ ᱵᱟᱲᱟᱭᱟ᱾ ᱠᱳᱥᱤᱥ ᱟᱹᱞᱤᱧ ᱟᱯᱮ ᱰᱷᱮᱨ ᱠᱷᱚᱱ ᱰᱷᱮᱨ ᱩᱫᱟᱦᱚᱨᱚᱱ ᱦᱚᱸᱞᱤᱧ ᱮᱢ ᱫᱟᱲᱮᱭᱟᱯᱮᱭᱟ, ᱛᱟᱠᱤ ᱚᱱᱟ ᱩᱫᱟᱦᱚᱨᱚᱱ ᱢᱟᱫᱷᱭᱚᱢ ᱛᱮᱦᱚᱸ ᱟᱯᱮ ᱵᱩᱡᱷᱟᱹᱣ ᱫᱟᱲᱮᱭᱟᱜ ᱯᱮ ᱟᱨ ᱟᱯᱮ ᱚᱱᱟ ᱵᱮᱠᱛᱤᱜᱚᱛ ᱡᱤᱵᱚᱱ ᱨᱮ ᱱᱚᱝᱠᱟ ᱠᱚᱢᱯᱮᱨᱤᱡᱚᱱ ᱠᱟᱛᱮ ᱟᱯᱮ ᱩᱭᱦᱟᱹᱨ ᱯᱮ ᱠᱤ ᱤᱧ ᱱᱚᱣᱟ ᱡᱤᱱᱤᱥ ᱪᱮᱠᱟ ᱤᱧᱤᱧ ᱠᱚᱨᱟᱣ ᱫᱟᱲᱮᱭᱟᱜᱼᱟ, ᱱᱚᱣᱟ ᱡᱤᱱᱤᱥ ᱤᱧ ᱠᱚᱨᱟᱣ ᱨᱮ ᱚᱠᱚᱭᱮ ᱵᱟᱫᱷᱟᱧ ᱠᱟᱱᱟ, ᱤᱧ ᱱᱤᱡᱮ ᱛᱤᱧ ᱵᱟᱫᱷᱟᱜ ᱠᱟᱱᱟ ᱪᱮ ᱮᱴᱟᱜ ᱦᱚᱲᱮ ᱵᱟᱫᱷᱟᱧ ᱠᱟᱱᱟ, ᱚᱱᱟ ᱥᱟᱠᱥᱮᱥ ᱤᱫᱤ ᱠᱟᱛᱮ ᱵᱚᱱ᱾ ᱯᱞᱟᱥ ᱮᱦᱚᱵ ᱨᱮ ᱱᱚᱣᱟ ᱞᱤᱧ ᱢᱮᱱᱟ ᱠᱤ ᱡᱟᱦᱟᱸᱭ ᱜᱮ ᱟᱹᱞᱤᱧᱟᱜ ᱵᱷᱤᱰᱤᱭᱳ ᱵᱚᱱ ᱧᱮᱞᱮᱫᱼᱟ, ᱩᱱᱠᱩ ᱠᱚᱴᱷᱮᱱ ᱱᱮᱦᱚᱨ ᱢᱮᱱᱟᱜᱼᱟ, ᱥᱟᱵᱥᱠᱨᱟᱭᱤᱵ ᱫᱚ ᱥᱟᱵᱥᱠᱨᱟᱭᱤᱵ ᱛᱚᱨᱟ ᱠᱟᱜ ᱢᱮ᱾ ᱠᱟᱨᱚᱱ ᱦᱩᱭᱩᱜ ᱠᱟᱱᱟ ᱥᱟᱵᱥᱠᱨᱟᱭᱤᱵ ᱨᱮᱱᱟᱝ ᱦᱤᱡᱩᱜ ᱠᱟᱱ ᱫᱤᱱ ᱱᱚᱝᱠᱟ ᱜᱮ ᱟᱨᱚ ᱵᱮᱥ ᱵᱮᱥ ᱵᱷᱤᱰᱤᱭᱳ ᱠᱚ, ᱱᱚᱣᱟ ᱢᱮᱥᱮᱡᱽ ᱠᱚᱵᱚᱱ ᱧᱟᱢᱟ ᱱᱚᱰᱮ ᱠᱷᱚᱱ ᱜᱮ ᱵᱷᱤᱰᱤᱭᱳ ᱢᱮᱥᱮᱡᱽ ᱢᱟᱫᱷᱭᱚᱢ ᱛᱮ, ᱟᱨ ᱪᱮᱫ ᱦᱚᱸᱵᱚᱱ ᱪᱮᱫ ᱫᱟᱲᱮᱭᱟᱜᱼᱟ᱾ ᱚᱱᱟ ᱠᱷᱟᱹᱛᱤᱨ ᱜᱮ ᱟᱯᱮ ᱥᱟᱱᱟᱢ ᱠᱚᱴᱷᱮᱱ ᱱᱮᱦᱚᱨ ᱢᱮᱱᱟᱜᱼᱟ, ᱥᱟᱵᱥᱠᱨᱟᱭᱤᱵ ᱠᱟᱛᱮ ᱵᱮᱞ ᱟᱭᱠᱚᱱ ᱫᱟᱵᱟᱣ ᱛᱚᱨᱟ ᱠᱟᱜ ᱢᱮ, ᱚᱞ ᱨᱮ ᱪᱟᱞᱟᱣ ᱠᱟᱛᱮ᱾ ᱮᱱᱠᱷᱟᱱ ᱪᱤᱠᱟᱹ ᱥᱮ ᱟᱹᱞᱤᱧ ᱡᱟᱦᱟᱸ ᱜᱮᱞᱤᱧ ᱟᱯᱞᱳᱰᱟ ᱵᱷᱤᱰᱤᱭᱳ, ᱚᱱᱟ ᱟᱯᱮ ᱴᱷᱮᱱ ᱞᱚᱜᱚᱱ ᱠᱷᱚᱱ ᱞᱚᱜᱚᱱ ᱥᱮᱴᱮᱨᱚᱜᱼᱟ ᱟᱨ ᱚᱱᱟ ᱨᱮᱱᱟᱜ ᱞᱟᱵᱷ ᱟᱯᱮ ᱯᱮ ᱦᱟᱛᱟᱣ ᱫᱟᱲᱮᱭᱟᱜᱼᱟ᱾ ᱮᱱᱠᱷᱟᱱ ᱛᱮᱦᱮᱧᱟᱜ ᱱᱚᱣᱟ ᱴᱚᱯᱤᱠ ᱠᱟᱱᱟ ᱥᱟᱠᱥᱮᱥ ᱟᱵᱚ ᱪᱮᱫᱟᱜ ᱦᱟᱹᱵᱤᱡ, ᱪᱮ ᱚᱱᱟ ᱡᱚᱥ ᱦᱟᱹᱵᱤᱡ ᱪᱮᱫᱟᱜ ᱵᱟᱵᱚᱱ ᱥᱮᱴᱮᱨ ᱫᱟᱲᱮᱭᱟᱜ ᱠᱟᱱᱟ, ᱢᱤᱫᱴᱤᱡ ᱩᱫᱽᱫᱮᱥᱥᱚ ᱡᱟᱦᱟᱸ ᱵᱚᱱ ᱫᱚᱦᱚᱭᱮᱫᱼᱟ, ᱱᱚᱣᱟ ᱦᱟᱹᱵᱤᱡ ᱪᱤᱠᱟ ᱵᱚᱱ ᱥᱮᱴᱮᱨᱚᱜ ᱠᱟᱱᱟ᱾ ᱡᱮᱛᱮ ᱠᱷᱚᱱ ᱢᱟᱲᱟᱝ ᱫᱚ ᱠᱟᱱᱟ, ᱡᱟᱦᱟᱸ ᱜᱮ ᱥᱟᱠᱥᱮᱥᱚᱜ ᱞᱟᱹᱜᱤᱫ ᱫᱚ ᱥᱩᱨᱩᱣᱟᱛ ᱟᱹᱰᱤ ᱞᱟᱹᱠᱛᱤ ᱠᱟᱱᱟ᱾ ᱢᱟᱱᱮ ᱥᱤ ᱫᱚ ᱛᱚᱵᱮ ᱜᱮᱢ ᱯᱩᱨᱟᱹᱣᱟ ᱡᱚᱵᱮᱢ ᱟᱛᱨᱮᱭᱟ᱾ ᱠᱷᱟᱱ ᱱᱤᱛᱚᱜ ᱟᱵᱚ ᱱᱤᱡᱮ ᱛᱮᱦᱚᱸ ᱩᱭᱦᱟᱹᱨ ᱦᱩᱭᱩᱜ ᱫᱚᱨᱠᱟᱨᱚᱜ ᱠᱟᱱᱟ ᱠᱤ ᱟᱵᱚ ᱠᱤ ᱵᱚᱱ ᱟᱛᱨᱮ ᱟᱠᱟᱜᱼᱟ ᱥᱮ ᱵᱟᱵᱚᱱ ᱟᱛᱨᱮ ᱟᱠᱟᱜᱼᱟ᱾ ᱟᱨ ᱡᱟᱦᱟᱸᱭ ᱠᱚ ᱡᱩᱫᱤ ᱵᱟᱵᱚᱱ ᱟᱛᱨᱮ ᱟᱠᱟᱜᱼᱟ, ᱮᱱᱠᱷᱟᱱ ᱫᱚ ᱟᱛᱨᱮ ᱢᱟ᱾ ᱟᱨ ᱟᱛᱨᱮ ᱨᱮᱱᱟᱜ ᱢᱚᱛᱞᱚᱵ ᱡᱩᱫᱤ ᱵᱟᱵᱚᱱ ᱦᱩᱭᱩᱜ ᱠᱟᱱᱟ, ᱢᱚᱛᱞᱚᱵ ᱥᱴᱟᱨᱴ᱾ ᱡᱟᱵ ᱛᱟᱠ ᱟᱹᱵᱤᱱ ᱵᱟᱵᱤᱱ ᱥᱴᱟᱨᱴᱟ ᱡᱟᱦᱟᱸ ᱡᱤᱱᱤᱥ ᱜᱮ, ᱢᱤᱥᱚᱱ ᱵᱷᱤᱡᱚᱱ ᱢᱟᱵᱤᱱ ᱵᱮᱱᱟᱣ ᱠᱮᱜᱼᱟ ᱠᱤ ᱤᱧ ᱱᱚᱰᱮ ᱠᱷᱚᱱ ᱫᱤᱞᱞᱤᱧ ᱪᱟᱞᱟᱜᱼᱟ, ᱱᱚᱰᱮ ᱠᱷᱚᱱ ᱠᱳᱞᱠᱟᱛᱟᱧ ᱪᱟᱞᱟᱜᱼᱟ᱾ ᱟᱢ ᱱᱤᱛᱚᱜ ᱫᱚ ᱚᱱᱟ ᱴᱷᱟᱹᱣᱠᱟᱹ ᱦᱩᱭᱩᱜᱼᱟ, ᱟᱢ ᱴᱷᱮᱱ ᱛᱤᱱᱟᱹᱜ ᱴᱟᱭᱤᱢ ᱢᱮᱱᱟᱜᱼᱟ, ᱛᱤᱱᱟᱹᱜ ᱴᱟᱭᱤᱢ ᱨᱮ ᱟᱢ ᱠᱳᱞᱠᱟᱛᱟᱢ ᱥᱮᱴᱮᱨᱚᱜᱼᱟ, ᱛᱤᱱᱟᱹᱜ ᱴᱟᱭᱤᱢ ᱨᱮ ᱟᱢ ᱚᱸᱰᱮ ᱥᱮᱴᱮᱨ ᱠᱟᱛᱮ ᱟᱨᱦᱚᱸᱢ ᱨᱩᱣᱟᱹᱲᱟ ᱥᱮ ᱪᱮᱫ ᱞᱮᱠᱟ, ᱚᱱᱟ ᱴᱷᱟᱹᱣᱠᱟᱹ ᱦᱩᱭᱩᱜᱼᱟ᱾ ᱠᱷᱟᱱ ᱟᱵᱚᱣᱟᱜ ᱱᱚᱣᱟ ᱯᱨᱚᱵᱞᱮᱢ ᱱᱤᱛᱚᱜ ᱦᱟᱹᱵᱤᱡ ᱱᱚᱣᱟ ᱦᱩᱭᱩᱜ ᱠᱟᱱᱟ ᱠᱤ ᱟᱵᱚ ᱴᱷᱟᱹᱣᱠᱟᱹ ᱜᱮ ᱵᱟᱵᱚᱱ ᱴᱷᱟᱹᱣᱠᱟᱹ ᱟᱠᱟᱫᱼᱟ ᱠᱤ ᱤᱧ ᱚᱠᱟᱧ ᱪᱟᱞᱟᱜᱼᱟ᱾ ᱢᱟᱱᱮ ᱚᱠᱟᱧ ᱪᱟᱞᱟᱜᱼᱟ ᱢᱚᱛᱞᱚᱵ ᱫᱚ ᱱᱚᱣᱟ ᱵᱟᱝ ᱠᱟᱱᱟ ᱠᱤ ᱟᱵᱚ ᱪᱮᱫ ᱵᱚᱱ ᱠᱟᱹᱢᱤᱭᱟ᱾ ᱟᱹᱰᱤ ᱦᱚᱲ ᱢᱚᱛᱞᱚᱵ ᱪᱮᱫ ᱤᱧ ᱪᱤᱠᱟᱹᱭᱟ, ᱜᱤᱫᱽᱨᱟᱹ ᱠᱚ ᱯᱟᱲᱦᱟᱜ ᱠᱟᱱᱟ, ᱞᱮᱠᱤᱱ ᱩᱱᱤ ᱯᱟᱲᱦᱟᱣ ᱠᱟᱛᱮ ᱪᱮᱫ ᱤᱧ ᱪᱤᱠᱟᱹᱭᱟ ᱚᱱᱟ ᱫᱚ ᱵᱟᱭ ᱩᱭᱦᱟᱹᱨ ᱟᱠᱟᱫᱼᱟ᱾ ᱪᱮᱫ ᱞᱟᱹᱜᱤᱫ ᱤᱧ ᱯᱟᱲᱦᱟᱜ ᱠᱟᱱᱟ ᱱᱚᱣᱟ ᱫᱚ ᱵᱟᱭ ᱩᱭᱦᱟᱹᱨ ᱟᱠᱟᱫᱼᱟ᱾ ᱟᱹᱰᱤ ᱦᱚᱲ ᱫᱚ ᱱᱚᱠᱨᱤ ᱧᱟᱢ ᱞᱟᱹᱜᱤᱫ ᱠᱚ ᱯᱟᱲᱦᱟᱜ ᱠᱟᱱᱟ, ᱟᱹᱰᱤ ᱦᱚᱲ ᱫᱚ ᱵᱤᱡᱽᱱᱮᱥ ᱞᱟᱹᱜᱤᱫ ᱠᱚ ᱯᱟᱲᱦᱟᱜ ᱠᱟᱱᱟ, ᱟᱹᱰᱤ ᱦᱚᱲ ᱫᱚ ᱰᱚᱠᱴᱚᱨᱥ ᱵᱮᱱᱟᱜ ᱞᱟᱹᱜᱤᱫ, ᱤᱧᱡᱤᱱᱤᱭᱟᱨ ᱵᱮᱱᱟᱜ ᱞᱟᱹᱜᱤᱫ, ᱟᱨᱦᱚᱸ ᱟᱹᱰᱤ ᱡᱟᱭᱜᱟ ᱨᱮ ᱟᱭᱢᱟ ᱦᱚᱲ ᱟᱞᱟᱜᱽ ᱟᱞᱟᱜᱽ ᱥᱮᱠᱴᱚᱨ ᱨᱮ ᱪᱟᱞᱟᱜ ᱞᱟᱹᱜᱤᱫ ᱠᱚ ᱯᱟᱲᱦᱟᱜ ᱠᱟᱱᱟ᱾ ᱢᱟᱱᱮ ᱵᱷᱤᱡᱚᱱ ᱠᱞᱤᱭᱟᱨ ᱜᱮᱭᱟ, ᱢᱟᱱᱮ ᱡᱚᱥ ᱫᱚᱭ ᱵᱮᱱᱟᱣ ᱡᱩᱛ ᱜᱮᱭᱟ᱾ ᱢᱮᱱᱠᱷᱟᱱ ᱟᱹᱰᱤ ᱦᱚᱲ ᱱᱚᱝᱠᱟ ᱦᱚᱸ ᱢᱮᱱᱟᱜ ᱠᱚᱣᱟ, ᱡᱟᱦᱟᱸᱭ ᱱᱤᱛᱚᱜ ᱚᱞᱚᱜ ᱯᱟᱲᱦᱟᱜ ᱦᱚᱲ ᱦᱚᱸ ᱢᱮᱱᱟᱜ ᱠᱚᱣᱟ, ᱩᱱᱠᱩ ᱡᱚᱥ ᱜᱮ ᱟᱹᱣᱨᱤ ᱠᱚ ᱵᱮᱱᱟᱣᱟ ᱱᱤᱛᱚᱜ ᱦᱟᱹᱵᱤᱡ᱾ ᱚᱠᱟᱨᱤᱧ ᱛᱩᱧᱟ ᱱᱚᱣᱟ ᱵᱟᱭ ᱵᱟᱲᱟᱭᱟ᱾ ᱚᱱᱠᱟ ᱜᱮ ᱡᱟᱦᱟᱸᱭ ᱯᱟᱲᱦᱟᱣ ᱯᱩᱨᱟᱹᱣ ᱟᱠᱟᱱᱟ, ᱩᱱᱤ ᱦᱚᱲ ᱱᱤᱛᱚᱜ ᱦᱚᱸ ᱵᱟᱭ ᱴᱷᱟᱹᱣᱠᱟᱹ ᱟᱠᱟᱫᱼᱟ ᱠᱤ ᱤᱧ ᱱᱚᱣᱟ ᱪᱷᱟᱰᱟ ᱠᱟᱛᱮ ᱪᱮᱫ ᱤᱧ ᱪᱤᱠᱟᱹᱭᱟ, ᱵᱤᱡᱽᱱᱮᱥ ᱞᱟᱭᱤᱱ ᱪᱮ ᱵᱤᱡᱽᱱᱮᱥ ᱠᱷᱟᱱ ᱫᱚ ᱪᱮᱫ ᱤᱧ ᱵᱤᱡᱽᱱᱮᱥᱟ, ᱟᱹᱞᱩᱧ ᱟᱹᱠᱷᱨᱤᱧᱟ, ᱯᱮᱸᱭᱟᱡᱽ ᱤᱧ ᱟᱹᱠᱷᱨᱤᱧᱟ, ᱥᱩᱱᱩᱢ ᱥᱟᱥᱟᱝ ᱤᱧ ᱟᱹᱠᱷᱨᱤᱧᱟ, ᱢᱟᱱᱮ ᱪᱮᱫ ᱤᱧ ᱪᱤᱠᱟᱹᱭᱟ ᱱᱚᱣᱟ ᱵᱟᱵᱚᱱ ᱴᱷᱟᱹᱣᱠᱟᱹ ᱟᱠᱟᱫᱼᱟ᱾ ᱢᱟᱱᱮ ᱟᱛᱨᱮ ᱜᱮ ᱵᱟᱵᱚᱱ ᱟᱛᱨᱮᱭᱟ ᱟᱵᱚ ᱦᱚᱲ᱾ ᱟᱹᱰᱤ ᱦᱚᱲ, ᱱᱚᱣᱟ ᱵᱷᱤᱰᱤᱭᱳ ᱵᱮᱱᱟᱣ ᱨᱮᱱᱟᱜ ᱢᱟᱠᱥᱚᱫ ᱱᱚᱣᱟ ᱦᱩᱭᱩᱜ ᱠᱟᱱᱟ ᱠᱤ ᱟᱵᱚᱨᱮᱱ ᱟᱹᱰᱤ ᱦᱚᱲ ᱠᱚ ᱢᱮᱱᱟ ᱥᱚᱢᱟᱡᱽ ᱛᱟᱵᱚᱱ ᱦᱤᱨᱤᱡ ᱯᱟᱹᱥᱤᱨᱚᱜ ᱠᱟᱱᱟ, ᱥᱚᱢᱟᱡᱽ ᱨᱮᱱᱟᱜ ᱠᱟᱞᱪᱟᱨ ᱵᱟᱭ ᱵᱟᱧᱪᱟᱜ ᱠᱟᱱᱟ, ᱥᱚᱢᱟᱡᱽ ᱨᱮ ᱟᱹᱰᱤ ᱜᱟᱱ ᱰᱤᱢᱮᱨᱤᱴᱥ ᱵᱚᱞᱚᱱ ᱠᱟᱱᱟ, ᱥᱚᱢᱟᱡᱽ ᱨᱮ ᱟᱹᱰᱤ ᱟᱭᱢᱟ ᱦᱚᱲ ᱠᱚ ᱨᱚᱲᱟ ᱠᱤ ᱱᱚᱣᱟ ᱵᱟᱹᱱᱩᱜ ᱟᱹᱱᱤᱡ, ᱱᱚᱣᱟ ᱠᱷᱟᱨᱟᱯ ᱜᱮᱭᱟ, ᱢᱟᱹᱡᱷᱤ ᱠᱷᱟᱨᱟᱯ ᱜᱮᱭᱟ, ᱱᱟᱭᱠᱮ ᱠᱷᱟᱨᱟᱯ ᱜᱮᱭᱟ, ᱜᱚᱰᱮᱛᱮ ᱠᱷᱟᱨᱟᱯ ᱜᱮᱭᱟ, ᱯᱩᱨᱟᱹ ᱥᱟᱢᱟᱡᱤᱠ ᱥᱤᱥᱴᱮᱢ ᱠᱷᱟᱨᱟᱯ ᱜᱮᱭᱟ, ᱢᱟᱱᱮ ᱯᱩᱨᱟᱹ ᱰᱷᱮᱨ ᱡᱤᱱᱤᱥ ᱠᱚ ᱨᱚᱲᱟ᱾ ᱢᱮᱱᱠᱷᱟᱱ ᱚᱱᱟ ᱥᱤᱥᱴᱮᱢ ᱵᱮᱥᱚᱜ ᱞᱟᱹᱜᱤᱫ ᱟᱢ ᱠᱟᱹᱢᱤᱢ ᱮᱦᱚᱵ ᱟᱠᱟᱫ ᱥᱮ ᱵᱟᱢ ᱮᱦᱚᱵ ᱟᱠᱟᱫ, ᱱᱚᱣᱟ ᱡᱤᱱᱤᱥ ᱠᱟᱱᱟ᱾ ᱠᱟᱨᱚᱱ ᱡᱟᱦᱟᱱᱟᱜ ᱡᱤᱱᱤᱥ ᱨᱮᱜᱮ ᱥᱟᱠᱥᱮᱥ ᱫᱚ ᱛᱚᱵᱮ ᱮᱱᱟᱝ ᱜᱮ ᱦᱩᱭᱩᱜᱼᱟ ᱡᱟᱵ ᱚᱱᱟ ᱡᱤᱱᱤᱥ ᱟᱢᱮᱢ ᱮᱦᱚᱵᱟ᱾ ᱢᱤᱫᱴᱤᱡ ᱥᱴᱟᱨᱴᱤᱝ ᱯᱚᱭᱮᱱᱴ ᱛᱟᱦᱮᱱᱟ ᱟᱨ ᱢᱤᱫᱴᱤᱡ ᱮᱱᱰᱤᱝ ᱯᱚᱭᱮᱱᱴ ᱛᱟᱦᱮᱱᱟ᱾ ᱡᱟᱵ ᱛᱟᱠ ᱵᱟᱢ ᱥᱴᱟᱨᱴᱟ ᱛᱟᱵ ᱛᱟᱠ ᱫᱚ ᱵᱟᱭ ᱮᱱᱰᱚᱜᱼᱟ᱾ ᱱᱚᱣᱟ ᱠᱟᱨᱚᱱ ᱛᱮᱜᱮ ᱟᱵᱚ ᱵᱟᱵᱚᱱ ᱥᱟᱠᱥᱮᱥᱚᱜ ᱠᱟᱱᱟ, ᱪᱮᱫᱟᱜ ᱠᱤ ᱟᱵᱚ ᱥᱴᱟᱨᱴᱤᱝ ᱯᱚᱭᱮᱱᱴ ᱵᱟᱹᱱᱩᱜ ᱟᱹᱱᱤᱡ᱾ ᱟᱨ ᱵᱚᱱ ᱢᱮᱱᱟ ᱮᱱᱰᱤᱝ ᱯᱚᱭᱮᱱᱴ ᱨᱮᱵᱚᱱ ᱪᱟᱞᱟᱜᱼᱟ᱾ ᱭᱟᱨ, ᱥᱴᱟᱨᱴᱤᱝ ᱯᱚᱭᱮᱱᱴ ᱛᱟᱦᱮᱱᱟ, ᱛᱚᱵᱮ ᱮᱱᱟᱝ ᱜᱮ ᱮᱱᱰᱤᱝ ᱯᱚᱭᱮᱱᱴ ᱨᱮᱢ ᱥᱮᱴᱮᱨᱚᱜᱼᱟ᱾ ᱥᱮ ᱠᱤ ᱱᱚᱣᱟ ᱥᱴᱟᱨᱴᱤᱝ ᱯᱚᱭᱮᱱᱴ ᱵᱟᱹᱭ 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 ᱛᱮ, ᱵᱟᱹᱭ ᱵᱟᱹᱭ ᱛᱮ ᱱᱚᱣᱟ ᱱᱚᱝᱠᱟ ᱱᱚᱝᱠᱟ ᱯᱟᱞᱴᱤᱜᱼᱟ, ᱱᱚᱝᱠᱟ᱾ ᱞᱮᱠᱤᱱ ᱟᱢ ᱥᱴᱟᱨᱴᱤᱝ ᱯᱚᱭᱮᱱᱴ ᱜᱮ ᱛᱟᱢ ᱵᱟᱭ ᱛᱟᱦᱮᱱᱟ, ᱮᱱᱠᱷᱟᱱ ᱟᱢ ᱪᱤᱠᱟᱛᱮ ᱮᱱᱰᱤᱝ ᱯᱚᱭᱮᱱᱴ ᱮᱢ ᱪᱟᱞᱟᱜᱼᱟ? ᱪᱚᱞᱚ ᱮᱠᱴᱩ ᱩᱫᱟᱦᱚᱨᱚᱱ ᱵᱚᱱ ᱢᱮᱱᱟ, ᱤᱧ ᱥᱩᱠᱩᱢᱟᱨ ᱥᱚᱨᱮᱱ, ᱢᱤᱫᱴᱤᱡ ᱟᱞᱮ ᱚᱲᱟᱜ ᱨᱤᱱᱤᱡ ᱜᱩᱛᱤ ᱠᱚᱲᱟ ᱜᱤᱫᱽᱨᱟᱹ ᱢᱮᱱᱟᱭᱟ᱾ ᱟᱵ ᱩᱱᱤᱧ ᱢᱮᱛᱟᱭ ᱠᱟᱱᱟ, "ᱵᱟᱹᱵᱩ, ᱱᱚᱜᱼᱚᱭ 100 ᱴᱟᱠᱟ ᱟᱨ ᱪᱟᱞᱟᱜ ᱢᱮ᱾" ᱮᱢᱟᱫᱤᱧ᱾ ᱤᱧᱟᱹᱜ ᱠᱟᱹᱢᱤ ᱫᱚ ᱪᱮᱫ ᱛᱟᱦᱮᱸᱜᱼᱟ? 100 ᱴᱟᱠᱟ ᱟᱨ ᱪᱟᱞᱟᱜ ᱢᱮ᱾ ᱩᱱᱤ ᱜᱤᱫᱽᱨᱟᱹᱭ ᱥᱟᱵ ᱠᱮᱫ, 100 ᱴᱟᱠᱟ ᱠᱟᱱᱟ ᱛᱚ, ᱯᱩᱭᱥᱟᱹ ᱠᱟᱱᱟ᱾ ᱟᱨ ᱥᱟᱵ ᱠᱟᱛᱮ ᱩᱱᱤ ᱫᱚ ᱪᱟᱞᱟᱜ ᱢᱮ ᱢᱮᱛᱟ ᱫᱤᱭᱟᱹᱧ, ᱟᱨ ᱩᱱᱤ ᱫᱚ ᱪᱟᱞᱟᱣ ᱮᱱᱟ᱾ ᱟᱨ ᱤᱧ ᱦᱚᱧ ᱪᱟᱞᱟᱣ ᱮᱱᱟ, ᱚᱰᱚᱠ ᱮᱱᱟᱹᱧ ᱮᱴᱟᱜ ᱥᱮᱫ᱾ ᱠᱤᱪᱷᱩ ᱜᱷᱟᱹᱲᱤᱡ ᱯᱚᱨᱮ ᱠᱷᱟᱱ ᱜᱮ ᱩᱱᱤ ᱜᱤᱫᱽᱨᱟᱹ, ᱟᱫᱷᱟ ᱜᱤᱫᱽᱨᱟᱹᱭ ᱪᱟᱞᱟᱣ ᱮᱱᱟ, ᱟᱨᱮ ᱨᱩᱣᱟᱹᱲ ᱦᱮᱡ ᱮᱱᱟ᱾ ᱩᱱᱤ ᱜᱤᱫᱽᱨᱟᱹ ᱟᱨᱦᱚᱸ ᱛᱟᱭᱱᱚᱢᱮ ᱠᱩᱞᱤᱭᱮᱫ ᱠᱚᱣᱟ, "ᱢᱟᱥᱮ ᱠᱟᱠᱟ ᱢᱟ ᱪᱮ ᱵᱟᱠᱷᱟᱱ ᱫᱟᱫᱟ ᱢᱟ ᱯᱩᱭᱥᱟᱹᱭ ᱮᱢᱟᱫᱤᱧᱟ 100 ᱴᱟᱠᱟ, ᱟᱨ ᱢᱮᱛᱟᱫᱤᱧ ᱪᱟᱞᱟᱜ ᱢᱮ᱾ ᱟᱨ ᱤᱧ ᱦᱚᱸ ᱱᱚᱣᱟ ᱫᱚ ᱵᱟᱹᱧ ᱠᱩᱞᱤ ᱞᱮᱫᱮᱭᱟ ᱚᱠᱟᱧ ᱪᱟᱞᱟᱜᱼᱟ, ᱱᱚᱣᱟ ᱫᱚ ᱵᱟᱹᱧ ᱠᱩᱞᱤ ᱞᱮᱫᱮᱭᱟ, ᱟᱨ ᱤᱧ ᱦᱚᱧ ᱚᱰᱚᱠ ᱩᱛᱟᱹᱨ ᱮᱱᱟ᱾" ᱮᱱᱠᱷᱟᱱ ᱜᱟᱹᱞᱛᱤ ᱚᱠᱚᱭᱟᱜ ᱛᱟᱦᱮᱸᱜᱼᱟ? ᱞᱟᱹᱞᱟᱹᱭ ᱦᱚᱲᱟᱜ ᱛᱟᱦᱮᱸᱜᱼᱟ ᱥᱮ ᱡᱟᱦᱟᱸᱭ ᱯᱩᱭᱥᱟᱹᱭ ᱦᱟᱛᱟᱣ ᱩᱱᱤᱭᱟᱜ ᱛᱟᱦᱮᱸᱜᱼᱟ? ᱮᱱᱠᱷᱟᱱ ᱢᱤᱫ ᱦᱤᱥᱟᱹᱵ ᱛᱮ ᱢᱮᱱᱠᱷᱟᱱ ᱫᱚ ᱚᱠᱚᱭᱟᱜ ᱦᱚᱸ ᱜᱟᱹᱞᱛᱤ ᱫᱚ ᱵᱟᱝ ᱠᱟᱱᱟ᱾ ᱟᱨ ᱢᱤᱫ ᱦᱤᱥᱟᱹᱵ ᱛᱮ ᱢᱮᱱᱠᱷᱟᱱ ᱫᱚ ᱮᱢᱚᱜᱤᱡ ᱦᱚᱸ ᱜᱟᱹᱞᱛᱤ ᱠᱟᱱᱟ ᱟᱨ ᱦᱟᱛᱟᱣᱤᱡ ᱦᱚᱸ ᱜᱟᱹᱞᱛᱤ ᱠᱟᱱᱟ᱾ ᱡᱩᱫᱤ ᱵᱷᱟᱹᱭ ᱟᱢ ᱯᱩᱭᱥᱟᱹᱢ ᱮᱢᱟᱭ ᱠᱟᱱᱟ, ᱮᱱᱠᱷᱟᱱ ᱪᱮᱫ ᱞᱟᱹᱜᱤᱫ ᱮᱢ ᱮᱢᱟᱭ ᱠᱟᱱᱟ? ᱪᱟᱞᱟᱜ ᱞᱟᱹᱜᱤᱫ᱾ ᱚᱠᱟ ᱪᱟᱞᱟᱜ ᱞᱟᱹᱜᱤᱫ? ᱰᱮᱥᱴᱤᱱᱮᱥᱚᱱ ᱡᱟᱵ ᱛᱟᱠ ᱵᱟᱢ ᱞᱟᱹᱭᱟᱭᱟ ᱦᱚᱲ, ᱮᱱᱠᱷᱟᱱ ᱩᱱᱤ ᱦᱚᱲ ᱚᱠᱟᱭ ᱥᱮᱴᱮᱨᱚᱜᱼᱟ? ᱚᱠᱟᱭ ᱪᱟᱞᱟᱜᱼᱟ? ᱱᱩᱭ ᱦᱚᱸ ᱡᱩᱫᱤ ᱰᱮᱥᱴᱤᱱᱮᱥᱚᱱ ᱵᱟᱭ ᱠᱩᱞᱤᱭᱮᱭᱟ, ᱮᱱᱠᱷᱟᱱ ᱯᱩᱭᱥᱟᱹ ᱢᱟᱭ ᱦᱟᱛᱟᱣ ᱠᱮᱫ, ᱚᱠᱟᱭ ᱪᱟᱞᱟᱜᱼᱟ? ᱮᱱᱠᱷᱟᱱ ᱚᱱᱟ ᱯᱩᱭᱥᱟᱹ ᱨᱮᱱᱟᱝ ᱫᱚ ᱤᱭᱩᱡᱽᱞᱮᱥ᱾ ᱮᱱᱠᱷᱟᱱ ᱛᱤᱱᱟᱹᱜ ᱜᱷᱟᱹᱲᱤᱡ ᱩᱱᱤ ᱵᱟᱭ ᱤᱭᱩᱡᱽ ᱫᱟᱲᱮᱭᱟᱜᱼᱟ? ᱡᱟᱵ ᱛᱟᱠ ᱩᱱᱤ ᱦᱚᱲ ᱥᱟᱶ ᱫᱚᱦᱲᱟ ᱵᱟᱭ ᱧᱟᱯᱟᱢᱟ ᱟᱨ ᱵᱟᱭ ᱠᱩᱞᱤᱭᱮᱭᱟ ᱠᱤ, "ᱠᱟᱠᱟ, ᱮᱱᱟᱝ ᱢᱟ ᱢᱮᱱ ᱢᱟᱢ ᱢᱮᱛᱟᱫᱤᱧᱟ ᱪᱟᱞᱟᱜ ᱢᱮ, ᱟᱫᱚ ᱚᱠᱟᱧ ᱪᱟᱞᱟᱜᱼᱟ ᱚᱱᱟ ᱫᱚ ᱵᱟᱢ ᱞᱟᱹᱭ ᱟᱹᱫᱤᱧᱟ᱾" ᱮᱱᱠᱷᱟᱱ ᱟᱢ ᱵᱚᱠᱟ ᱦᱚᱸᱭᱟ, ᱯᱩᱭᱥᱟᱹ ᱢᱟᱧ ᱮᱢᱟᱫ ᱢᱮ ᱠᱷᱟᱱ ᱠᱩᱞᱤ ᱫᱚᱨᱠᱟᱨ ᱛᱟᱦᱮᱸᱜᱼᱟ, ᱚᱠᱟᱧ ᱪᱟᱞᱟᱜᱼᱟ ᱵᱟᱢ, ᱮᱱᱠᱷᱟᱱ ᱫᱤᱱ ᱵᱷᱳᱨ ᱚᱱᱠᱟᱛᱮ ᱯᱟᱨᱚᱢᱮᱱᱟ᱾ ᱠᱷᱟᱱ ᱱᱚᱣᱟ ᱟᱹᱰᱤ ᱤᱢᱯᱚᱨᱴᱮᱱᱴᱼᱟ ᱠᱤ ᱟᱵᱚ ᱡᱟᱵ ᱛᱟᱠ ᱰᱮᱥᱴᱤᱱᱮᱥᱚᱱ ᱵᱟᱵᱚᱱ ᱯᱷᱤᱠᱥᱟ ᱠᱤ ᱦᱟᱢᱠᱚ ᱡᱟᱱᱟ ᱠᱟᱦᱟᱸ ᱦᱟᱭ, ᱠᱤ ᱚᱠᱟ ᱛᱤᱧ ᱪᱟᱞᱟᱜᱼᱟ, ᱟᱨ ᱪᱟᱞᱟᱜ ᱟᱹᱧ ᱪᱮᱫ ᱛᱤᱧ ᱪᱟᱞᱟᱜᱼᱟ, ᱥᱟᱭᱠᱮᱞ ᱛᱤᱧ ᱪᱟᱞᱟᱜᱼᱟ, ᱵᱟᱥ ᱛᱤᱧ ᱪᱟᱞᱟᱜᱼᱟ, ᱴᱨᱮᱱ ᱛᱤᱧ ᱪᱟᱞᱟᱜᱼᱟ, ᱦᱟᱣᱟᱭ ᱡᱟᱦᱟᱡᱽ ᱛᱤᱧ ᱪᱟᱞᱟᱜᱼᱟ, ᱪᱮ ᱛᱟᱲᱟᱢ ᱛᱤᱧ ᱪᱟᱞᱟᱜᱼᱟ᱾ ᱠᱷᱟᱱ ᱚᱱᱟ ᱟᱫᱷᱟᱨ ᱛᱮ ᱟᱵᱚ ᱨᱩᱴ ᱵᱚᱱ ᱵᱮᱱᱟᱣᱟ, ᱚᱱᱟ ᱟᱫᱷᱟᱨ ᱛᱮ ᱨᱩᱴ ᱵᱚᱱ ᱠᱞᱤᱭᱟᱨ᱾ ᱚᱱᱠᱟᱜᱮ ᱟᱵᱚᱣᱟᱜ ᱡᱟᱦᱟᱸ ᱛᱤᱱᱟᱹᱝ ᱞᱟᱭᱤᱯᱷ ᱨᱮ ᱟᱵᱚ ᱵᱷᱤᱡᱚᱱ ᱭᱟ ᱢᱤᱥᱚᱱ ᱵᱚᱱ ᱵᱮᱱᱟᱣᱮᱫᱼᱟ, ᱱᱚᱣᱟ ᱥᱟᱠᱥᱮᱥᱚᱜ ᱞᱟᱹᱜᱤᱫ ᱛᱮᱦᱚᱸ ᱟᱵᱚ rule and regulation, time and table, ᱱᱚᱣᱟ ᱵᱮᱱᱟᱣ ᱞᱟᱹᱠᱛᱤᱜ ᱠᱟᱱᱟ᱾ ᱛᱮᱦᱮᱧ ᱡᱟᱦᱟᱸ ᱥᱮᱠᱴᱚᱨ ᱨᱮᱜᱮ ᱟᱵᱚ ᱪᱟᱞᱟᱜ ᱥᱟᱱᱟᱭᱮᱫ ᱵᱚᱱᱟ, ᱤᱧ ᱫᱚ ᱵᱟᱹᱧ ᱢᱮᱱᱟ ᱠᱤ ᱟᱯᱮ ᱰᱚᱠᱴᱚᱨ ᱟᱞᱚᱯᱮ ᱵᱮᱱᱟᱜᱼᱟ ᱪᱮ ᱤᱧᱡᱤᱱᱤᱭᱟᱨ ᱟᱞᱚᱯᱮ, ᱡᱟᱦᱟᱸᱭ ᱡᱟᱦᱟᱸ ᱨᱮ ᱵᱮᱱᱟᱜ ᱥᱟᱱᱟᱭᱮ ᱠᱟᱱᱟ, ᱥᱳᱥᱟᱞ ᱥᱮᱠᱴᱚᱨ ᱨᱮ ᱵᱮᱱᱟᱜ ᱥᱟᱱᱟᱭᱮ ᱠᱟᱱᱟ, ᱰᱤᱡᱤᱴᱟᱞ ᱢᱟᱨᱠᱮᱴᱤᱝ ᱥᱮᱠᱴᱚᱨ ᱨᱮ ᱵᱮᱱᱟᱜ ᱥᱟᱱᱟᱭᱮ ᱠᱟᱱᱟ, ᱵᱤᱡᱽᱱᱮᱥ ᱥᱮᱠᱴᱚᱨ ᱨᱮ ᱪᱟᱞᱟᱜ ᱥᱟᱱᱟᱭᱮ ᱠᱟᱱᱟ, ᱮᱰᱵᱷᱟᱭᱡᱟᱨᱤ ᱥᱮᱠᱴᱚᱨ ᱨᱮ ᱪᱟᱞᱟᱜ ᱥᱟᱱᱟᱭᱮ ᱠᱟᱱᱟ, ᱣᱟᱹᱠᱤᱞ, ᱮᱢᱟᱱ ᱛᱮᱢᱟᱱ ᱟᱹᱰᱤ ᱜᱟᱱ ᱡᱤᱱᱤᱥ ᱨᱮ ᱪᱟᱞᱟᱜ ᱥᱟᱱᱟᱭᱮᱫ ᱠᱚᱣᱟ, ᱪᱟᱞᱟᱜ ᱢᱟᱠᱚ᱾ ᱥᱚᱢᱟᱡᱽ ᱨᱮ ᱡᱩᱫᱤ ᱠᱷᱟᱨᱟᱯ ᱢᱮᱱᱟᱜ ᱠᱷᱟᱱ ᱥᱚᱢᱟᱡᱽ ᱥᱩᱫᱷᱟᱹᱨ ᱞᱟᱹᱜᱤᱫ ᱦᱚᱸ ᱦᱚᱲ ᱚᱰᱚᱠᱚᱜ ᱢᱟ, ᱚᱰᱚᱠᱚᱜ ᱢᱟ᱾ ᱥᱴᱟᱨᱴᱤᱝ ᱫᱚ ᱦᱩᱭᱩᱜ ᱜᱮᱭᱟ, ᱡᱟᱵ ᱛᱟᱠ ᱟᱹᱵᱤᱱ ᱥᱴᱟᱨᱴ ᱵᱟᱵᱤᱱ ᱥᱴᱟᱨᱴᱟ ᱛᱟᱵ ᱛᱟᱠ ᱮᱱᱰᱤᱝ ᱵᱟᱝ ᱦᱩᱭᱩᱜᱼᱟ᱾ ᱥᱟᱠᱥᱮᱥ ᱨᱮᱱᱟᱜ ᱢᱚᱱᱛᱨᱚ ᱫᱚ ᱱᱤᱭᱟᱹ ᱠᱟᱱ ᱜᱮᱭᱟ, ᱡᱟᱵ ᱛᱟᱠ ᱵᱟᱢ ᱥᱴᱟᱨᱴᱟ, ᱥᱴᱟᱨᱴ ᱠᱟᱛᱮ ᱯᱟᱦᱞᱟ ᱠᱟᱹᱢᱤ ᱫᱚ ᱥᱴᱟᱨᱴ ᱠᱟᱱᱟ᱾ ᱥᱴᱟᱨᱴ ᱢᱟᱲᱟᱝ ᱨᱮ ᱭᱟ ᱥᱴᱟᱨᱴ ᱯᱚᱨᱮ ᱨᱮᱦᱚᱸ ᱟᱢ ᱯᱞᱟᱱᱤᱝ ᱟᱹᱰᱤ ᱞᱟᱹᱠᱛᱤ ᱠᱟᱱᱟ᱾ ᱡᱩᱫᱤ ᱟᱢ ᱚᱱᱟ ᱯᱷᱤᱞᱰ ᱨᱮ ᱟᱬᱜᱚ ᱜᱮ ᱵᱟᱢ ᱟᱬᱜᱚᱱᱟ, ᱮᱱᱠᱷᱟᱱ ᱚᱱᱟ ᱯᱷᱤᱞᱰ ᱵᱟᱨᱮᱛᱮ ᱟᱢ ᱵᱟᱲᱟᱭ ᱦᱚᱸ ᱵᱟᱢ ᱵᱟᱲᱟᱭ ᱫᱟᱲᱮᱭᱟᱜᱼᱟ᱾ ᱟᱢᱮᱢ ᱢᱮᱱᱟ, "ᱵᱟᱝ, ᱟᱬᱜᱚ ᱞᱮᱱᱠᱷᱟᱱᱤᱧ ᱯᱩᱭᱥᱟᱹ ᱴᱟᱠᱟ ᱠᱷᱚᱨᱪᱟᱜᱼᱟ ᱪᱮ ᱮᱢᱟᱱ ᱛᱮᱢᱟᱱ᱾" ᱤᱱᱵᱷᱮᱥᱴᱢᱮᱱᱴ ᱵᱮᱜᱚᱨ ᱫᱚ ᱪᱮᱫ ᱦᱚᱸ ᱡᱤᱱᱤᱥ ᱵᱟᱢ ᱪᱮᱫ ᱫᱟᱲᱮᱭᱟᱜᱼᱟ᱾ ᱮᱱᱠᱷᱟᱱ ᱟᱢ ᱢᱟᱲᱟᱝ ᱨᱮᱢ ᱤᱱᱵᱷᱮᱥᱴᱢᱮᱱᱴ ᱭᱟ ᱛᱟᱭᱱᱚᱢ ᱛᱮᱢ ᱤᱱᱵᱷᱮᱥᱴᱢᱮᱱᱴ, ᱤᱱᱵᱷᱮᱥᱴᱢᱮᱱᱴ ᱫᱚ ᱦᱩᱭᱩᱜ ᱜᱮᱭᱟ᱾ ᱞᱟᱭᱤᱯᱷ ᱨᱮ ᱣᱤᱫᱟᱣᱩᱴ ᱤᱱᱵᱷᱮᱥᱴᱢᱮᱱᱴ ᱪᱮᱫ ᱦᱚᱸ ᱵᱟᱭ ᱧᱟᱢᱚᱜᱼᱟ᱾ ᱚᱱᱟ ᱠᱷᱟᱹᱛᱤᱨ ᱟᱢ ᱢᱟᱲᱟᱝ ᱨᱮᱢ ᱤᱱᱵᱷᱮᱥᱴᱢᱮᱱᱴ ᱪᱮ ᱛᱟᱭᱱᱚᱢ ᱨᱮᱢ ᱤᱱᱵᱷᱮᱥᱴᱢᱮᱱᱴ, ᱚᱱᱟ ᱫᱚ ᱟᱢᱟᱜ ᱪᱮᱛᱟᱱ ᱨᱮ ᱠᱟᱛᱷᱟ ᱠᱟᱱᱟ᱾ ᱠᱟᱨᱚᱱ ᱱᱚᱣᱟ ᱡᱤᱱᱤᱥ ᱠᱚ ᱠᱚᱱᱴᱤᱱᱤᱭᱩᱥᱞᱤ ᱡᱩᱫᱤ ᱟᱵᱚ ᱵᱚᱱ ᱠᱟᱹᱢᱤᱭᱟ ᱟᱨ ᱱᱚᱣᱟ ᱠᱟᱹᱢᱤ ᱠᱚ ᱱᱤᱨᱚᱱᱛᱚᱨ ᱱᱤᱛᱚᱜ ᱵᱚᱱ ᱪᱮᱥᱴᱟᱭᱟ, ᱢᱟᱱᱮ ᱵᱚᱱ ᱥᱚᱢᱟᱡᱽ ᱜᱮ ᱪᱚᱞᱚ ᱥᱟᱱᱛᱟᱲ ᱥᱚᱢᱟᱡᱽ ᱨᱮᱱᱟᱜ ᱠᱟᱞᱪᱟᱨ ᱵᱚᱱ ᱵᱟᱧᱪᱟᱣᱟ᱾ ᱦᱚᱲ ᱠᱚ ᱟᱹᱰᱤ ᱦᱚᱲ ᱠᱚ ᱰᱟᱭᱞᱚᱜᱟ ᱠᱤ ᱥᱟᱱᱛᱟᱲ ᱥᱚᱢᱟᱡᱽ ᱨᱮᱱᱟᱜ ᱠᱟᱞᱪᱟᱨ ᱵᱟᱧᱪᱟᱣ ᱫᱚᱨᱠᱟᱨᱚᱜ ᱠᱟᱱᱟ᱾ ᱠᱟᱞᱪᱟᱨ ᱪᱤᱠᱟᱢ ᱵᱟᱧᱪᱟᱣᱟ? ᱢᱤᱫᱴᱤᱡ ᱠᱟᱞᱪᱟᱨ ᱵᱟᱧᱪᱟᱣ ᱞᱟᱹᱜᱤᱫ ᱛᱩᱢᱫᱟᱜ ᱫᱚᱨᱠᱟᱨᱚᱜ ᱠᱟᱱᱟ, ᱴᱟᱢᱟᱠ ᱫᱚᱨᱠᱟᱨᱚᱜ ᱠᱟᱱᱟ, ᱪᱚᱲᱪᱩᱲᱤ ᱫᱚᱨᱠᱟᱨᱚᱜ ᱠᱟᱱᱟ, ᱵᱟᱡᱽ ᱵᱟᱧᱡᱟ ᱜᱷᱚᱱᱴᱟ ᱫᱚᱨᱠᱟᱨᱚᱜ ᱠᱟᱱᱟ᱾ ᱱᱚᱝᱠᱟᱛᱮ ᱡᱟᱦᱟᱸ ᱜᱮ ᱟᱵᱚᱣᱟᱜ ᱮᱱᱮᱡ ᱥᱮᱨᱮᱧ ᱨᱮᱱᱟᱜ ᱤᱱᱥᱴᱨᱩᱢᱮᱱᱴ ᱡᱟᱦᱟᱸ ᱢᱮᱱᱟᱜᱼᱟ, ᱵᱟᱫᱽ ᱭᱚᱱᱛᱨᱚ ᱡᱟᱦᱟᱸ ᱢᱮᱱᱟᱜᱼᱟ, ᱱᱚᱣᱟ ᱛᱟᱦᱮᱱᱟ, ᱛᱚᱵᱮ ᱮᱱᱟᱝ ᱜᱮ ᱟᱢᱮᱢ ᱵᱟᱧᱪᱟᱣ ᱫᱟᱲᱮᱭᱟᱜᱼᱟ ᱠᱟᱞᱪᱟᱨ᱾ ᱮᱱᱠᱷᱟᱱ ᱱᱚᱣᱟ ᱛᱟᱦᱮᱸ ᱮᱠᱞᱟ ᱛᱮᱦᱚᱸ ᱵᱟᱭ ᱵᱟᱧᱪᱟᱜᱼᱟ, ᱱᱚᱣᱟ ᱨᱩᱨᱩ ᱦᱚᱲ ᱦᱚᱸ ᱵᱟᱰᱟᱭ ᱫᱚᱨᱠᱟᱨ ᱠᱟᱱᱟ᱾ ᱨᱩᱨᱩ ᱮᱠᱞᱟ ᱛᱮᱦᱚᱸ ᱵᱟᱭ ᱵᱟᱧᱪᱟᱜᱼᱟ, ᱱᱚᱣᱟ ᱮᱱᱮᱡ ᱦᱚᱲ ᱦᱚᱸ ᱵᱟᱧᱪᱟᱣ ᱫᱚᱨᱠᱟᱨ ᱠᱟᱱᱟ᱾ ᱮᱱᱠᱷᱟᱱ ᱠᱟᱞᱪᱟᱨ ᱡᱩᱫᱤᱢ ᱵᱟᱧᱪᱟᱣᱟ, ᱮᱱᱠᱷᱟᱱ ᱠᱟᱞᱪᱟᱨ ᱫᱚ ᱥᱟᱢᱩᱫᱟᱭᱤᱠ ᱠᱟᱱᱟ ᱪᱮ ᱵᱮᱠᱛᱤᱜᱚᱛ ᱠᱟᱱᱟ, ᱱᱚᱣᱟ ᱟᱢ ᱵᱟᱲᱟᱭ ᱫᱚᱨᱠᱟᱨᱚᱜ ᱠᱟᱱᱟ᱾ ᱟᱹᱰᱤ ᱦᱚᱲ ᱵᱮᱠᱛᱤᱜᱚᱛ ᱨᱩᱯ ᱛᱮᱠᱚ ᱧᱮᱞᱟ, ᱠᱟᱞᱪᱟᱨ ᱫᱚ ᱵᱮᱠᱛᱤᱜᱚᱛ ᱫᱚ ᱵᱟᱝ ᱠᱟᱱᱟ, ᱥᱟᱢᱩᱫᱟᱭᱤᱠ ᱠᱟᱱᱟ᱾ ᱮᱱᱠᱷᱟᱱ ᱥᱟᱢᱩᱫᱟᱭᱤᱠ ᱡᱤᱱᱤᱥ ᱫᱚ ᱥᱟᱢᱩᱫᱟᱭ ᱛᱮᱜᱮᱢ ᱵᱟᱧᱪᱟᱣ ᱫᱟᱲᱮᱭᱟᱜᱼᱟ, ᱮᱠᱞᱟ ᱛᱮᱫᱚ ᱵᱟᱢ ᱵᱟᱧᱪᱟᱣ ᱫᱟᱲᱮᱭᱟᱜᱼᱟ᱾ ᱮᱱᱠᱷᱟᱱ ᱚᱱᱟ ᱠᱷᱟᱹᱛᱤᱨ ᱜᱮ ᱱᱚᱣᱟ ᱫᱚ ᱥᱟᱢᱟᱡᱤᱠ ᱨᱩᱯ ᱛᱮ ᱜᱟᱞᱢᱟᱨᱟᱜ ᱫᱚᱨᱠᱟᱨᱚᱜ ᱠᱟᱱᱟ᱾ ᱟᱹᱰᱤ ᱜᱟᱱ ᱟᱹᱛᱩ ᱨᱮ ᱱᱤᱛᱚᱜ ᱦᱚᱸ ᱛᱩᱢᱫᱟᱜ ᱴᱟᱢᱟᱠ ᱵᱟᱹᱱᱩᱜ ᱟᱹᱱᱤᱡ᱾ ᱮᱱᱠᱷᱟᱱ ᱱᱚᱣᱟ ᱚᱠᱚᱭᱮ ᱠᱤᱨᱤᱧᱟ ᱛᱩᱢᱫᱟᱜ ᱴᱟᱢᱟᱠ? ᱛᱮᱦᱮᱧ ᱰᱤᱡᱮ ᱵᱚᱠᱥ ᱵᱷᱟᱲᱟ ᱠᱟᱛᱮ ᱠᱚ ᱟᱹᱜᱩᱭᱮᱜᱼᱟ, ᱚᱱᱟ ᱫᱚ ᱵᱷᱟᱲᱟ ᱠᱟᱛᱮ ᱵᱚᱱ ᱟᱹᱜᱩᱭᱟ, ᱞᱮᱠᱤᱱ ᱛᱩᱢᱫᱟᱜ ᱴᱟᱢᱟᱠ ᱠᱤᱨᱤᱧ ᱨᱮᱱᱟᱜ ᱵᱷᱟᱲᱟ ᱵᱟᱭ ᱦᱩᱭᱩᱜ ᱠᱟᱱᱟ᱾ ᱟᱪᱪᱷᱟ, ᱤᱧ ᱢᱮᱱᱟᱹᱧ ᱪᱚᱞᱚ, ᱥᱚᱨᱠᱟᱨ ᱢᱮᱱᱟᱭᱟ ᱱᱚᱣᱟ ᱞᱟᱹᱜᱤᱫ ᱛᱮ, ᱵᱷᱟᱨᱚᱛ ᱥᱚᱨᱠᱟᱨ ᱢᱮᱱᱟᱭᱟ, ᱨᱟᱡᱽᱡᱚ ᱥᱚᱨᱠᱟᱨ ᱦᱚᱸ ᱢᱮᱱᱟᱭᱟ, ᱢᱚᱛᱞᱚᱵ ᱥᱴᱮᱴ ᱜᱚᱨᱢᱮᱱᱴ ᱢᱮᱱᱟᱭᱟ, ᱥᱮᱱᱴᱨᱟᱞ ᱜᱚᱨᱢᱮᱱᱴ ᱢᱮᱱᱟᱜ ᱠᱤᱱᱟ᱾ ᱱᱤᱛᱚᱜ ᱦᱟᱹᱵᱤᱡ ᱛᱮ ᱱᱩᱠᱤᱱ ᱟᱹᱛᱩ ᱠᱷᱚᱱ ᱡᱮᱛᱮ ᱟᱹᱛᱩ ᱠᱷᱚᱱ ᱢᱤᱫᱴᱤᱡ ᱞᱮᱴᱟᱨ ᱵᱟᱭ ᱪᱟᱞᱟᱣ ᱟᱠᱟᱱᱟ ᱠᱤ ᱟᱞᱮ ᱫᱚ ᱴᱨᱟᱭᱵᱟᱞ ᱠᱟᱱᱟᱞᱮ, ᱟᱞᱮ ᱫᱚ ᱟᱹᱫᱤᱵᱟᱹᱥᱤ ᱠᱟᱱᱟᱞᱮ, ᱟᱞᱮᱭᱟᱜ ᱥᱚᱝᱥᱠᱨᱤᱛᱤ ᱥᱚᱵᱷᱭᱟᱛᱟ ᱨᱮ, ᱯᱚᱨᱚᱢᱯᱚᱨᱟ ᱨᱮ ᱛᱩᱢᱫᱟᱜ ᱴᱟᱢᱟᱠ ᱢᱮᱱᱟᱜᱼᱟ, ᱱᱚᱣᱟ ᱠᱚ ᱢᱮᱱᱟᱜᱼᱟ, ᱱᱚᱣᱟ ᱤᱱᱥᱴᱨᱩᱢᱮᱱᱴ ᱠᱚ ᱢᱮᱱᱟᱜᱼᱟ, ᱟᱨ ᱱᱚᱣᱟ ᱠᱚ ᱫᱤᱭᱮ ᱜᱮ ᱟᱞᱮᱭᱟᱜ ᱥᱚᱢᱟᱡᱽ ᱥᱟᱶᱛᱟ ᱱᱟᱯᱟᱭ ᱟᱨ ᱱᱤᱨᱚᱲ ᱛᱮ ᱛᱟᱦᱮᱱᱟ, ᱵᱟᱧᱪᱟᱣ ᱠᱟᱛᱮ ᱛᱟᱦᱮᱱᱟ᱾ ᱠᱷᱟᱱ ᱱᱚᱣᱟ ᱫᱚ ᱪᱚᱞᱚ ᱫᱩᱥᱨᱟ ᱴᱚᱯᱤᱠ ᱠᱟᱱᱟ, ᱱᱚᱣᱟ ᱦᱚᱸ ᱟᱵᱚ ᱵᱚᱱ ᱥᱟᱠᱥᱮᱥ ᱫᱟᱲᱮᱭᱟᱜᱼᱟ᱾ ᱛᱮᱦᱮᱧ ᱩᱱᱠᱩ ᱵᱷᱤᱰᱤᱭᱳ ᱠᱚ ᱚᱞ ᱠᱟᱛᱮ ᱵᱚᱱ ᱮᱢᱟ ᱠᱚᱣᱟ, ᱟᱞᱮᱭᱟᱜ ᱠᱟᱞᱪᱟᱨ ᱵᱟᱧᱪᱟᱜ ᱞᱟᱹᱠᱛᱤ ᱞᱟᱹᱜᱤᱫ ᱛᱮ ᱱᱚᱣᱟ ᱱᱚᱣᱟ ᱡᱤᱱᱤᱥ ᱫᱚᱨᱠᱟᱨᱚᱜᱼᱟ᱾ ᱟᱹᱰᱤ ᱜᱟᱱ ᱠᱟᱞᱭᱟᱱ ᱵᱤᱵᱷᱟᱜᱽ ᱢᱮᱱᱟᱜᱼᱟ, ᱠᱟᱞᱭᱟᱱ ᱵᱤᱵᱷᱟᱜᱽ ᱱᱤᱛᱚᱜ ᱦᱟᱹᱵᱤᱡ ᱛᱮ ᱵᱟᱵᱚᱱ ᱚᱞ ᱟᱠᱟᱫᱮᱭᱟ, ᱠᱟᱞᱭᱟᱱ ᱵᱤᱵᱷᱟᱜᱽ ᱵᱟᱵᱚᱱ ᱵᱟᱲᱟᱭ ᱦᱚᱪᱚ ᱟᱠᱟᱫᱮᱭᱟ᱾ ᱮᱱᱠᱷᱟᱱ ᱱᱚᱣᱟ ᱵᱷᱤᱰᱤᱭᱳ ᱠᱚ ᱧᱮᱞ ᱠᱟᱛᱮ ᱟᱯᱮ ᱦᱚᱸ ᱤᱱᱤᱥᱤᱭᱮᱴᱤᱵᱷ ᱦᱟᱛᱟᱣ ᱯᱮ, ᱴᱷᱤᱠ ᱜᱮᱭᱟ? ᱤᱧᱤᱧ ᱞᱟᱹᱭ ᱟᱯᱮ ᱠᱟᱱᱟ, ᱟᱯᱮ ᱚᱱᱟ ᱤᱱᱤᱥᱤᱭᱮᱴᱤᱵᱷ ᱦᱟᱛᱟᱣ ᱯᱮ᱾ ᱠᱷᱟᱱ ᱡᱩᱫᱤ ᱟᱯᱮ ᱯᱮ ᱢᱮᱱᱟ ᱥᱩᱠᱩᱢᱟᱨ ᱜᱮ ᱤᱱᱤᱥᱤᱭᱮᱴᱤᱵᱷ ᱮ ᱦᱟᱛᱟᱣ ᱢᱟ, ᱟᱹᱰᱤ ᱦᱚᱲ ᱠᱚ ᱢᱮᱱᱟ, "ᱵᱟᱛ ᱟᱢᱮᱢ ᱞᱟᱹᱭᱟ, ᱟᱢ ᱜᱮ ᱦᱟᱛᱟᱣ ᱢᱮ", ᱱᱚᱝᱠᱟ ᱛᱚ ᱠᱟᱛᱷᱟ ᱦᱩᱭᱩᱜ ᱠᱟᱱᱟ ᱛᱚ᱾ ᱴᱤᱪᱟᱨ, ᱠᱟᱵᱷᱤ ᱠᱟᱵᱷᱤ ᱴᱤᱪᱟᱨ ᱫᱚ ᱦᱚᱲᱮ ᱯᱟᱲᱦᱟᱣ ᱠᱚᱣᱟ, ᱩᱱᱤ ᱫᱚ SSC exam ᱥᱮ ᱨᱮᱞᱣᱮ ᱮᱠᱡᱟᱢ ᱫᱚ ᱵᱟᱭ ᱚᱞᱟ᱾ ᱩᱱᱤ ᱫᱚ ᱥᱴᱩᱰᱮᱱᱴ ᱮ ᱯᱟᱲᱦᱟᱣ ᱠᱟᱠᱚᱣᱟ ᱟᱨ ᱩᱱᱠᱩ ᱥᱴᱩᱰᱮᱱᱴ ᱚᱰᱚᱠ ᱠᱟᱛᱮ ᱯᱷᱤᱨ ᱩᱱᱠᱩ ᱜᱤᱫᱽᱨᱟᱹ SSC railway exam ᱠᱚ ᱚᱞᱟ᱾ That's ᱢᱤᱱ ᱪᱮᱫ ᱯᱨᱚᱵᱞᱮᱢ ᱱᱚᱣᱟ ᱨᱮ ᱦᱩᱭᱱᱟ ᱠᱤ ᱡᱟᱹᱨᱩᱨᱤ ᱫᱚ ᱵᱟᱝ ᱠᱟᱱᱟ ᱠᱤ ᱡᱟᱦᱟᱸᱭ ᱦᱚᱲᱮ ᱞᱟᱹᱭᱮᱜᱼᱟ ᱩᱱᱤ ᱜᱮ ᱚᱱᱟᱭ ᱤᱢᱯᱞᱤᱢᱮᱱᱴᱟ᱾ ᱟᱢᱮᱢ ᱪᱮᱫ ᱱᱟ, ᱟᱢ ᱤᱢᱯᱞᱤᱢᱮᱱᱴ ᱢᱮ᱾ ᱵᱟᱭ ᱜᱟᱱᱚᱜᱼᱟ ᱩᱱᱤ ᱦᱚᱲ ᱠᱩᱞᱤ ᱨᱩᱣᱟᱹᱲ ᱮᱢ, ᱡᱟᱦᱟᱸᱭ ᱦᱚᱲ ᱴᱷᱮᱱ ᱠᱷᱚᱱ ᱟᱢᱮᱢ ᱟᱸᱡᱚᱢ ᱟᱠᱟᱫ, ᱡᱟᱦᱟᱸᱭ ᱦᱚᱲ ᱠᱷᱚᱱ ᱟᱢ ᱴᱷᱮᱱ ᱪᱮᱫ ᱟᱠᱟᱱᱟ᱾ ᱠᱷᱟᱱ ᱱᱚᱜᱼᱚ ᱱᱚᱣᱟ ᱥᱟᱠᱥᱮᱥ ᱨᱮᱱᱟᱜ ᱰᱟᱦᱟᱨ ᱫᱚ ᱱᱚᱣᱟ ᱠᱟᱱᱟ ᱠᱤ ᱡᱟᱵ ᱛᱟᱠ ᱟᱵᱚ ᱠᱟᱹᱢᱤ ᱵᱟᱵᱚᱱ ᱮᱦᱚᱵᱟ, ᱛᱟᱵ ᱛᱟᱠ ᱥᱟᱠᱥᱮᱥ ᱵᱟᱝ ᱦᱩᱭᱩᱜᱼᱟ᱾ ᱮᱱᱠᱷᱟᱱ ᱢᱤᱫᱴᱤᱡ ᱥᱩᱨᱩᱣᱟᱛ ᱦᱩᱭᱩᱜ ᱫᱚᱨᱠᱟᱨᱚᱜ ᱠᱟᱱᱟ᱾ ᱠᱟᱹᱢᱤ ᱠᱟᱹᱢᱤ ᱛᱮᱜᱮ ᱱᱚᱞᱮᱡᱽ ᱦᱚᱸ ᱜᱮᱱᱚᱜᱼᱟ ᱛᱟᱢ, ᱠᱟᱹᱢᱤ ᱠᱟᱹᱢᱤ ᱛᱮᱜᱮ ᱟᱹᱰᱤ ᱜᱟᱱ ᱚᱱᱠᱟᱱ ᱚᱱᱩᱵᱷᱚᱵᱮᱢ ᱧᱟᱢᱟ, ᱡᱟᱦᱟᱸ ᱚᱱᱩᱵᱷᱚᱵ ᱛᱮ ᱟᱢ ᱦᱤᱡᱩᱜ ᱠᱟᱱ ᱯᱷᱤᱭᱩᱪᱟᱨ ᱨᱮ ᱡᱩᱫᱤ ᱵᱟᱭ ᱪᱟᱱᱥ ᱟᱢᱮᱢ ᱯᱷᱮᱞᱚᱜ ᱨᱮᱦᱚᱸ, ᱟᱢᱟᱜ ᱯᱷᱮᱞ ᱦᱤᱡᱩᱜ ᱠᱟᱱ ᱫᱤᱱ ᱞᱟᱹᱜᱤᱫ ᱢᱤᱫ ᱦᱚᱲ ᱞᱟᱹᱜᱤᱫ ᱚᱱᱟ ᱥᱟᱠᱥᱮᱥ ᱰᱟᱦᱟᱨ ᱛᱟᱦᱮᱱᱟ᱾ ᱪᱮᱫᱟᱜ ᱠᱤ ᱟᱢᱮᱢ ᱴᱷᱤᱠᱟᱹ ᱟᱠᱟᱫᱼᱟ ᱚᱠᱟᱨᱮ ᱯᱷᱟᱥᱟᱣᱟ, ᱚᱠᱟᱨᱮ ᱡᱷᱟᱹᱞᱤᱭᱟ, ᱟᱢ ᱚᱱᱟ ᱦᱚᱨᱛᱮᱢ ᱯᱟᱨᱚᱢ ᱟᱠᱟᱱᱟ᱾ ᱡᱟᱦᱟᱸ ᱦᱚᱨᱛᱮ ᱟᱹᱞᱤᱧ ᱢᱟᱱ ᱞᱤᱭᱟ ᱱᱤᱛᱚᱜ ᱞᱤᱧ ᱪᱟᱞᱟᱣ ᱟᱠᱟᱱᱟ, ᱟᱹᱞᱤᱧ ᱴᱷᱤᱠᱟᱹ ᱟᱠᱟᱫ ᱛᱚ ᱚᱠᱟ ᱨᱮᱫᱚ ᱥᱟᱠᱥᱮᱥ ᱠᱟᱱᱟ, ᱚᱠᱟ ᱨᱮᱫᱚ ᱱᱩᱠᱥᱟᱱ ᱠᱟᱱᱟ᱾ ᱠᱷᱟᱱ ᱱᱚᱣᱟ ᱦᱚᱨᱛᱮᱢ ᱪᱟᱞᱟᱜ ᱠᱷᱟᱱ ᱱᱚᱝᱠᱟ ᱟᱢᱟᱜ ᱥᱟᱠᱥᱮᱥ ᱢᱮᱱᱟᱜᱼᱟ, ᱱᱚᱣᱟ ᱦᱚᱨᱛᱮᱢ ᱪᱟᱞᱟᱜ ᱠᱷᱟᱱ ᱱᱚᱣᱟ ᱥᱟᱠᱥᱮᱥ ᱢᱮᱱᱟᱜᱼᱟ, ᱟᱨ ᱵᱟᱠᱷᱟᱱ ᱱᱚᱣᱟ ᱦᱚᱨ ᱛᱮᱫᱚ ᱵᱟᱹᱵᱩ ᱱᱤᱱᱟᱹᱜ ᱡᱟᱭᱜᱟ ᱨᱮ ᱟᱢᱮᱢ ᱯᱟᱞᱴᱤᱜᱼᱟ, ᱧᱩᱨᱩᱜ ᱟᱢ᱾ ᱮᱱᱠᱷᱟᱱ ᱚᱱᱟ ᱪᱮᱫ ᱠᱟᱱᱟ, ᱦᱟᱨᱮᱠ ᱟᱫᱢᱤ ᱴᱷᱮᱱ ᱠᱷᱩᱫ ᱨᱮᱱᱟᱜ ᱚᱱᱩᱵᱷᱚᱵ ᱢᱮᱱᱟᱜᱼᱟ᱾ ᱱᱚᱣᱟ ᱚᱱᱩᱵᱷᱚᱵ ᱠᱚ ᱟᱵᱚ ᱠᱟᱹᱢᱤ ᱦᱩᱭᱩᱜᱼᱟ, ᱢᱮᱱ ᱫᱚ ᱵᱟᱝ ᱦᱩᱭᱩᱜᱼᱟ᱾ ᱱᱤᱛᱚᱜ ᱠᱟᱹᱢᱤ ᱨᱮᱱᱟᱜ ᱫᱤᱱ ᱠᱟᱱᱟ᱾ ᱯᱨᱮᱠᱴᱤᱠᱟᱞᱤ ᱡᱟᱵ ᱛᱟᱠ ᱵᱟᱢ ᱠᱟᱹᱢᱤᱭᱟ, ᱛᱟᱵ ᱛᱟᱠ ᱟᱢᱟᱜ ᱰᱮᱵᱷᱞᱚᱯᱢᱮᱱᱴ ᱪᱮ ᱟᱢᱟᱜ ᱡᱟᱦᱟᱸ ᱜᱮ ᱜᱨᱳᱭᱤᱝ ᱨᱮᱱᱟᱜ ᱠᱟᱹᱢᱤ ᱢᱮᱱᱟᱜᱼᱟ, ᱪᱮ ᱵᱟᱠᱷᱟᱱ ᱟᱢᱟᱜ ᱡᱟᱦᱟᱸᱢ ᱢᱮᱱᱮᱫᱼᱟ ᱵᱟᱧᱪᱟᱜ ᱟᱵᱚᱱ, ᱱᱚᱣᱟ ᱠᱚᱫᱚ ᱵᱟᱝ ᱦᱩᱭᱩᱜᱼᱟ᱾ ᱯᱨᱮᱠᱴᱤᱠᱟᱞ ᱠᱟᱹᱢᱤ ᱠᱟᱱᱟ ᱱᱚᱣᱟ ᱠᱚᱫᱚ, ᱣᱟᱥᱛᱚᱵᱤᱠ ᱨᱩᱯ ᱛᱮ ᱠᱟᱹᱢᱤ ᱦᱩᱭᱩᱜᱼᱟ, ᱛᱚᱵᱮ ᱮᱱᱟᱝ ᱜᱮ ᱟᱢᱟᱜ ᱥᱟᱠᱥᱮᱥ ᱢᱮᱱᱟᱜᱼᱟ᱾ ᱡᱟᱦᱟᱸ ᱥᱮᱠᱴᱚᱨ ᱨᱮᱜᱮ ᱪᱟᱞᱟᱜ ᱢᱮ, ᱡᱟᱵ ᱛᱟᱠ ᱟᱢ ᱵᱟᱢ ᱥᱴᱟᱨᱴᱟ, ᱛᱟᱵ ᱛᱟᱠ ᱟᱢ ᱮᱱᱰ ᱯᱚᱭᱮᱱᱴ ᱨᱮ ᱵᱟᱢ ᱪᱟᱞᱟᱜᱼᱟ᱾ ᱤᱱᱟᱹ ᱫᱚ ᱯᱷᱟᱭᱱᱮᱞ ᱜᱮᱭᱟ᱾ ᱥᱴᱟᱨᱴ ᱛᱚᱵᱮ ᱮᱱᱟᱝ ᱜᱮ ᱮᱱᱰ ᱨᱮᱢ ᱦᱤᱡᱩᱜᱼᱟ᱾ ᱮᱱᱠᱷᱟᱱ ᱥᱴᱟᱨᱴ ᱢᱮ᱾ ᱥᱴᱟᱨᱴ ᱠᱟᱛᱮ ᱫᱚ ᱱᱚᱣᱟ ᱠᱟᱱᱟ, ᱩᱱᱤ ᱦᱚᱲ ᱡᱩᱫᱤ ᱦᱩᱱᱟᱹᱝ ᱤᱧ ᱮᱢᱟ ᱫᱮᱭᱟ 100 ᱴᱟᱠᱟ ᱟᱨ ᱩᱱᱤ ᱪᱟᱞᱟᱣ ᱮᱱᱟᱭ ᱟᱨ ᱩᱱᱤᱧ ᱢᱮᱛᱟᱭᱟ, "ᱵᱟᱹᱵᱩ, ᱦᱩᱞᱫᱤ ᱦᱟᱴ ᱪᱟᱞᱟᱜ᱾" ᱠᱷᱟᱱ ᱦᱩᱞᱫᱤ ᱦᱟᱴ ᱮ ᱪᱟᱞᱟᱜᱼᱟ, ᱩᱱᱤ ᱛᱟᱭᱱᱚᱢ ᱫᱚ ᱪᱤᱠᱟᱹᱭᱟ? ᱩᱱᱤ ᱢᱟᱱᱮ ᱟᱠᱞᱟᱱᱟᱭ, ᱩᱱᱤ ᱮᱱᱟᱞᱤᱥᱤᱥ ᱟᱭ, ᱤᱧ 100 ᱴᱟᱠᱟ ᱠᱚ ᱮᱢ ᱟᱠᱟᱫᱤᱧᱟ, ᱡᱩᱫᱤ ᱦᱩᱞᱫᱤ ᱦᱟᱴ ᱵᱟᱥ ᱛᱤᱧ ᱪᱟᱞᱟᱜᱼᱟ, 10 ᱴᱟᱠᱟ, 10 ᱴᱟᱠᱟ, 20 ᱴᱟᱠᱟ ᱛᱤᱧ ᱵᱷᱟᱲᱟ ᱞᱟᱜᱟᱜᱼᱟ, ᱟᱨ 80 ᱴᱟᱠᱟ ᱨᱮᱱᱟᱝ ᱥᱟᱢᱟᱱ ᱠᱚ ᱡᱮᱢᱟᱱ ᱛᱮᱢᱟᱱ ᱦᱟᱛᱟᱣ ᱠᱟᱛᱮᱧ ᱨᱩᱣᱟᱹᱲ ᱫᱟᱲᱮᱭᱟᱜᱼᱟ᱾ ᱩᱱᱤ ᱦᱚᱲ ᱟᱨᱦᱚᱸ ᱩᱭᱦᱟᱹᱨᱟ, ᱡᱩᱫᱤ ᱤᱧ ᱥᱟᱭᱠᱮᱞ ᱛᱤᱧ ᱪᱟᱞᱟᱜᱼᱟ, ᱮᱱᱠᱷᱟᱱ ᱠᱚᱢ ᱥᱚᱢᱚᱭ ᱨᱮ ᱢᱟ ᱵᱟᱹᱧ ᱥᱮᱴᱮᱨᱟ, ᱞᱟᱢᱵᱟ ᱥᱚᱢᱚᱭ ᱞᱟᱜᱟᱜᱼᱟ, ᱞᱮᱠᱤᱱ 20 ᱴᱟᱠᱟ ᱛᱚ ᱤᱧ ᱴᱷᱮᱱ ᱵᱟᱧᱪᱟᱜᱼᱟ, ᱚᱱᱟ 20 ᱴᱟᱠᱟ ᱨᱮᱱᱟᱜ ᱮᱴᱟᱜᱟᱜ ᱤᱧ ᱠᱟᱹᱢᱤ ᱫᱟᱲᱮᱭᱟᱜᱼᱟ᱾ ᱮᱱᱠᱷᱟᱱ ᱛᱟᱭᱱᱚᱢ ᱫᱚ ᱥᱤᱪᱩᱭᱮᱥᱚᱱ ᱟᱢᱮᱢ ᱯᱟᱱᱛᱮᱭᱟ, ᱚᱠᱟ ᱥᱤᱪᱩᱭᱮᱥᱚᱱ ᱨᱮ ᱤᱧ ᱪᱮᱫ ᱤᱧ ᱪᱤᱠᱟᱹᱭᱟ, ᱚᱠᱟ ᱥᱤᱪᱩᱭᱮᱥᱚᱱ ᱨᱮ ᱤᱧ ᱪᱮᱫ ᱤᱧ ᱠᱟᱹᱢᱤ ᱫᱟᱲᱮᱭᱟᱜᱼᱟ᱾ ᱮᱱᱠᱷᱟᱱ ᱱᱚᱣᱟ ᱫᱚ ᱪᱤᱠᱟᱹᱜᱼᱟ, ᱠᱟᱹᱢᱤ ᱡᱚᱠᱷᱚᱱᱮᱢ ᱮᱦᱚᱵᱟ ᱥᱮ, ᱛᱚᱵᱮ ᱮᱱᱟᱝ ᱜᱮ ᱚᱱᱟ ᱡᱤᱱᱤᱥ ᱠᱚᱫᱚᱢ ᱴᱷᱤᱠᱟᱹᱭᱟ᱾ ᱟᱨ ᱵᱟᱠᱷᱟᱱ ᱟᱢ ᱠᱟᱹᱢᱤ ᱵᱟᱢ ᱮᱦᱚᱵ ᱠᱟᱜᱼᱟ, ᱮᱱᱠᱷᱟᱱ ᱫᱚ ᱟᱢ ᱫᱚ ᱡᱮᱛᱮᱱᱟᱜ ᱯᱨᱚᱵᱞᱮᱢ ᱠᱟᱱᱟ, ᱟᱢ ᱱᱤᱡᱮ ᱛᱮᱜᱮ ᱥᱚᱢᱟᱫᱷᱟᱱᱚᱜᱼᱟ, ᱱᱤᱡᱮ ᱛᱮᱜᱮ ᱡᱮᱛᱮᱱᱟᱜ ᱟᱢ ᱛᱮᱜᱮᱢ ᱩᱭᱦᱟᱹᱨᱟ, ᱫᱤᱢᱟᱜᱽ ᱨᱮ ᱟᱢᱟᱜ ᱜᱮ ᱟᱹᱪᱩᱨᱚᱜᱼᱟ ᱠᱤ ᱱᱚᱝᱠᱟᱭᱟᱹᱧ, ᱦᱟᱱᱠᱟᱭᱟᱹᱧ, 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 ᱢᱟᱱᱮ ᱫᱤᱢᱟᱜᱽ ᱜᱮ ᱛᱟᱢ ᱵᱚᱠᱞᱟᱣ ᱪᱟᱵᱟᱜᱼᱟ᱾ ᱞᱮᱠᱤᱱ ᱡᱟᱵ ᱥᱴᱟᱨᱴ ᱠᱮᱜᱼᱟᱢ ᱠᱤ ᱤᱧ ᱛᱮᱦᱮᱧ ᱠᱷᱚᱱ ᱱᱚᱣᱟᱧ ᱠᱟᱹᱢᱤᱭᱟ, ᱡᱩᱫᱤ ᱥᱴᱩᱰᱮᱱᱴᱥ ᱠᱟᱱᱟᱢ, ᱚᱞᱚᱜ ᱯᱟᱲᱦᱟᱜ ᱠᱚᱢᱯᱞᱤᱴ ᱜᱮᱭᱟ ᱛᱟᱢ, ᱮᱱᱠᱷᱟᱱ ᱢᱮᱱᱟ ᱪᱚᱞᱚ ᱥᱳᱥᱟᱞ ᱥᱮᱠᱴᱚᱨ ᱨᱤᱧ ᱪᱮᱫᱚᱜᱼᱟ, ᱚᱠᱚᱭ ᱢᱮᱱ ᱠᱮᱜ ᱤᱧ ᱪᱚᱞᱚ ᱰᱚᱠᱴᱚᱨ ᱤᱧᱡᱤᱱᱤᱭᱟᱨ ᱥᱮᱠᱴᱚᱨ ᱨᱤᱧ ᱪᱟᱞᱟᱜᱼᱟ, ᱡᱟᱦᱟᱸ ᱡᱟᱦᱟᱸ ᱪᱷᱮᱛᱨᱚ ᱨᱮᱜᱮ ᱪᱟᱞᱟᱜ ᱢᱟ, ᱥᱟᱢᱟᱡᱤᱠ ᱪᱷᱮᱛᱨᱚ ᱨᱤᱧ ᱠᱟᱹᱢᱤ ᱞᱟᱹᱜᱤᱫ ᱪᱚᱞᱚ ᱥᱩᱠᱩᱢᱟᱨ ᱥᱚᱨᱮᱱ ᱟᱢ, ᱮᱱᱠᱷᱟᱱ ᱤᱧ ᱠᱟᱹᱢᱤᱧ ᱮᱦᱚᱵ ᱟᱠᱟᱫᱼᱟ ᱠᱤ ᱛᱮᱦᱮᱧ ᱠᱷᱚᱱ ᱤᱧ ᱠᱟᱹᱢᱤᱧ ᱮᱦᱚᱵ ᱟᱠᱟᱫᱼᱟ ᱠᱤ ᱦᱤᱡᱩᱜ ᱠᱟᱱ ᱥᱟᱞ ᱨᱮ, ᱡᱟᱦᱟᱸ ᱛᱤᱱᱟᱹᱝ ᱥᱟᱞ ᱨᱮᱜᱮ, ᱢᱤᱫᱴᱤᱡ 5 ᱥᱟᱞ ᱨᱮ, ᱪᱚᱞᱚ 2024 ᱦᱟᱹᱵᱤᱡ ᱤᱧᱟᱹᱜ ᱠᱟᱹᱢᱤ ᱠᱟᱱᱟ ᱠᱤ 3000 ᱟᱹᱛᱩ ᱥᱟᱶ ᱤᱧᱟᱹᱜ ᱢᱤᱫᱴᱤᱡ ᱜᱩᱰ ᱠᱚᱢᱭᱩᱱᱤᱠᱮᱥᱚᱱ ᱛᱟᱦᱮᱱ ᱢᱟ᱾ 3000 ᱟᱹᱛᱩ ᱨᱤᱱ ᱠᱚᱲᱟ ᱠᱚ ᱥᱟᱶ ᱤᱧᱟᱹᱜ ᱜᱩᱰ ᱠᱚᱢᱭᱩᱱᱤᱠᱮᱥᱚᱱ ᱛᱟᱦᱮᱱ ᱢᱟ᱾ ᱢᱤᱫ ᱰᱚᱸᱰᱮᱠ ᱨᱮ ᱩᱱᱠᱩ ᱥᱟᱶ ᱤᱧᱟᱹᱜ ᱤᱱᱯᱷᱚᱨᱢᱮᱥᱚᱱ ᱠᱟᱞᱮᱠᱴᱚᱜ ᱢᱟ᱾ ᱱᱚᱣᱟ ᱛᱤᱥ ᱤᱧ ᱴᱟᱨᱜᱮᱴ ᱤᱧ ᱦᱟᱛᱟᱣ ᱞᱮᱫᱟ? ᱱᱚᱣᱟ ᱴᱟᱨᱜᱮᱴ 2018 ᱨᱮ ᱤᱧ ᱴᱟᱨᱜᱮᱴ ᱤᱧ ᱦᱟᱛᱟᱣ ᱞᱮᱫᱟ ᱠᱤ 2021 ᱛᱮ, 21 ᱢᱩᱪᱟᱹᱫ ᱛᱮ ᱠᱚᱢ ᱥᱮ ᱠᱚᱢ 3000 ᱦᱚᱲ ᱪᱮ ᱵᱟᱠᱷᱟᱱ 3000 ᱟᱹᱛᱩ ᱥᱟᱶ ᱤᱧᱟᱹᱜ ᱢᱤᱫᱴᱤᱡ ᱜᱩᱰ ᱠᱚᱢᱭᱩᱱᱤᱠᱮᱥᱚᱱ ᱵᱮᱱᱟᱜ ᱢᱟ᱾ ᱚᱱᱟ ᱟᱹᱛᱩ ᱨᱮ ᱤᱧᱟᱹᱜ ᱵᱤᱪᱟᱹᱨ ᱫᱷᱟᱨᱟ ᱞᱮᱠᱟᱱᱤᱡ ᱢᱤᱫᱴᱤᱡ ᱠᱚᱲᱟᱭ ᱛᱟᱦᱮᱱ ᱢᱟ᱾ ᱛᱮᱦᱮᱧ 2021 ᱵᱚᱞᱚ ᱟᱠᱟᱱᱟ, ᱮᱯᱨᱤᱞ ᱦᱚᱸ ᱵᱚᱞᱚᱭᱮᱱᱟ, ᱟᱨ ᱱᱚᱝᱠᱟᱛᱮ ᱵᱟᱹᱭ ᱵᱟᱹᱭᱛᱮ ᱢᱟᱹᱦᱱᱟᱹ ᱦᱚᱸ ᱱᱟᱜ ᱯᱩᱨᱟᱹᱜᱼᱟ᱾ ᱱᱤᱛᱚᱜᱟᱜ ᱰᱮᱴ ᱨᱮ 7500 ᱟᱹᱛᱩ ᱨᱤᱱ ᱠᱚᱲᱟ ᱥᱟᱶ ᱤᱧᱟᱹᱜ ᱥᱚᱢᱯᱚᱨᱠ ᱢᱮᱱᱟᱜᱼᱟ᱾ 7,500 different states, different district, different block, different panchayat, different village, 7,500 ᱟᱹᱛᱩ ᱨᱮᱱ ᱠᱚᱲᱟ ᱠᱚ ᱥᱟᱶ ᱤᱧᱟᱹᱜ ᱥᱚᱢᱯᱚᱨᱠ ᱢᱮᱱᱟᱜᱼᱟ᱾ ᱟᱵ ᱱᱩᱠᱩ ᱠᱚᱲᱟ ᱠᱚ ᱥᱟᱶ ᱪᱮᱫ ᱞᱮᱠᱟᱛᱮ ᱤᱢᱯᱞᱤᱢᱮᱱᱴ ᱦᱚᱪᱚ ᱫᱟᱲᱮᱭᱟᱠᱚᱣᱟᱹᱧ, ᱟᱠᱚ ᱦᱚᱸ ᱚᱱᱠᱟ ᱠᱚ ᱠᱟᱹᱢᱤᱭᱟ, ᱤᱧ ᱡᱟᱦᱟᱸ ᱞᱮᱠᱟᱧ ᱠᱟᱹᱢᱤ ᱟᱹᱜᱩ ᱟᱠᱟᱫᱼᱟ, ᱡᱮᱢᱚᱱ ᱟᱠᱚᱣᱟᱜ ᱦᱚᱸ ᱢᱤᱫᱴᱤᱡ ᱵᱷᱤᱡᱚᱱ ᱛᱟᱦᱮᱱ ᱢᱟ ᱠᱤ ᱟᱠᱚ ᱦᱚᱸ ᱦᱤᱡᱩᱜ ᱠᱟᱱ 1 ᱥᱟᱞ, 2 ᱥᱟᱞ ᱭᱟ 2030 ᱪᱮ ᱵᱟᱠᱷᱟᱱ 2025, ᱡᱟᱦᱟᱸ ᱛᱤᱱᱟᱹᱜ ᱛᱮᱜᱮ ᱢᱤᱫᱴᱤᱡ ᱩᱱᱤ ᱠᱚᱲᱟ ᱦᱚᱸ ᱟᱡᱟᱜ ᱦᱚᱸ ᱞᱤᱝᱠ ᱟᱯ ᱛᱟᱦᱮᱱ ᱢᱟ, ᱚᱱᱟ ᱠᱷᱚᱱ ᱡᱟᱥᱴ ᱰᱚᱵᱚᱞ ᱨᱮ, ᱡᱮ ᱵᱟᱠᱷᱟᱱ ᱚᱱᱟ ᱠᱷᱚᱱ ᱡᱟᱥᱴ ᱟᱨᱚ ᱡᱟᱦᱟᱸ ᱛᱤᱱᱟᱹᱜ ᱫᱟᱲᱮᱭᱟᱜ ᱢᱟᱭ᱾ ᱤᱧᱟᱹᱜ ᱱᱚᱣᱟ, ᱢᱚᱛᱞᱚᱵ, ᱱᱚᱣᱟ ᱩᱭᱦᱟᱹᱨ ᱠᱟᱱᱟ, ᱥᱳᱪ ᱠᱟᱱᱟ᱾ ᱮᱱᱠᱷᱟᱱ ᱱᱚᱝᱠᱟ ᱜᱮ ᱥᱴᱟᱨᱴ ᱟᱠᱟᱫᱟᱹᱧ ᱢᱮᱱᱛᱮ ᱛᱮᱦᱮᱧ ᱱᱤᱱᱟᱹᱜ ᱦᱟᱹᱵᱤᱡ ᱤᱧ ᱥᱮᱴᱮᱨ ᱟᱠᱟᱱᱟ᱾ ᱤᱭᱩᱴᱤᱭᱩᱵ ᱢᱟᱫᱽᱫᱷᱚᱢ ᱛᱮᱢ ᱢᱮᱱ, ᱯᱷᱮᱥᱵᱩᱠ ᱢᱟᱫᱽᱫᱷᱚᱢ ᱛᱮᱢ ᱢᱮᱱ, ᱪᱮ ᱥᱳᱥᱟᱞ ᱢᱤᱰᱤᱭᱟ ᱯᱞᱮᱴᱯᱷᱚᱨᱢ ᱛᱮᱢ ᱢᱮᱱ, ᱪᱮ ᱵᱟᱠᱷᱟᱱ ᱥᱟᱢᱟᱡᱤᱠ ᱵᱮᱵᱚᱥᱛᱷᱟ ᱵᱟᱨᱮ ᱛᱮᱢ ᱢᱮᱱ, ᱢᱟᱹᱡᱷᱤ ᱯᱟᱨᱜᱟᱱᱟ ᱵᱮᱵᱚᱥᱛᱷᱟ ᱵᱟᱨᱮ ᱛᱮᱢ ᱢᱮᱱ, ᱡᱟᱦᱟᱸ ᱢᱟᱫᱽᱫᱷᱚᱢ ᱛᱮᱜᱮ ᱛᱚ ᱤᱧ ᱛᱮᱦᱮᱧ ᱱᱚᱰᱮ ᱦᱟᱹᱵᱤᱡ ᱤᱧ ᱥᱮᱴᱮᱨ ᱟᱠᱟᱱᱟ᱾ ᱠᱷᱟᱱ ᱱᱚᱣᱟ ᱫᱚ ᱪᱮᱫ ᱠᱟᱱᱟ, ᱡᱚᱠᱷᱚᱱ ᱮᱦᱚᱵ ᱞᱟᱜᱟᱜᱼᱟ ᱢᱮᱱ ᱥᱮ ᱠᱤ ᱥᱟᱢᱟᱡᱤᱠ ᱨᱩᱯ ᱨᱤᱧ ᱠᱟᱹᱢᱤᱭᱟ, ᱥᱟᱢᱟᱡᱤᱠ ᱵᱤᱪᱟᱹᱨ ᱫᱷᱟᱨᱟ ᱛᱤᱧ ᱦᱤᱡᱩᱜᱼᱟ, ᱥᱟᱢᱟᱡᱤᱠ ᱰᱟᱦᱟᱨ ᱛᱮ ᱠᱚᱲᱟ ᱜᱤᱫᱽᱨᱟᱹᱧ ᱟᱹᱭᱩᱨ ᱠᱚᱣᱟ, ᱥᱟᱢᱟᱡᱤᱠ ᱰᱟᱦᱟᱨ ᱛᱮ ᱞᱤᱰᱟᱨᱥᱤᱯ ᱯᱨᱳᱜᱨᱟᱢ ᱦᱩᱭᱩᱜᱼᱟ, ᱱᱚᱣᱟ ᱪᱮᱫ ᱠᱟᱱᱟ? ᱮᱦᱚᱵ᱾ ᱮᱱᱠᱷᱟᱱ ᱡᱩᱫᱤ ᱦᱩᱱᱟᱹᱝ 2017 ᱨᱮ ᱤᱧ ᱱᱚᱣᱟ ᱠᱟᱹᱢᱤ ᱨᱮ ᱵᱟᱹᱧ ᱟᱬᱜᱚ ᱠᱚᱜᱼᱟ, ᱮᱱᱠᱷᱟᱱ ᱢᱟ ᱛᱮᱦᱮᱧ ᱦᱟᱹᱵᱤᱡ ᱢᱟ ᱥᱤᱨᱯ ᱤᱧ ᱦᱚᱸ ᱪᱮᱫ ᱦᱚᱸ ᱵᱟᱹᱧ ᱪᱤᱠᱟᱹ ᱠᱮᱭᱟ᱾ 2017 ᱨᱤᱧ ᱮᱦᱚᱵ ᱠᱮᱜᱼᱟ, 2018 ᱠᱷᱚᱱ ᱠᱚᱱᱴᱤᱱᱤᱭᱩ ᱞᱟᱛᱟᱨ ᱜᱨᱟᱣᱩᱱᱰ ᱨᱮ ᱠᱟᱹᱢᱤ ᱪᱟᱞᱟᱣ ᱮᱱᱟ᱾ 19 ᱨᱮ TLDP programme, tribal leadership development programme ᱦᱩᱭᱱᱟ᱾ ᱤᱥᱠᱮ ᱵᱟᱫ ᱠᱚᱱᱴᱤᱱᱤᱭᱩ 19, 20, 21 ᱦᱟᱹᱵᱤᱡ, ᱱᱚᱜᱼᱚᱭ 20 ᱦᱟᱹᱵᱤᱡ ᱠᱚᱱᱴᱤᱱᱤᱭᱩ ᱯᱨᱳᱜᱨᱟᱢ ᱦᱩᱭᱱᱟ᱾ ᱩᱲᱤᱥᱥᱟ ᱨᱮ ᱦᱩᱭᱱᱟ, ᱡᱷᱟᱲᱠᱷᱚᱸᱰ ᱨᱮ ᱦᱩᱭᱩᱜ ᱠᱟᱱ ᱜᱮᱭᱟ, ᱵᱟᱝᱜᱟᱞ ᱨᱮ ᱦᱩᱭᱩᱜ ᱠᱟᱱ ᱜᱮᱭᱟ, ᱵᱤᱦᱟᱨ ᱨᱮ ᱠᱚᱱᱴᱤᱱᱤᱭᱩ ᱠᱟᱱᱮᱠᱴᱚᱜ ᱠᱟᱱᱟ ᱵᱚᱱ, ᱟᱹᱣᱨᱤ ᱦᱩᱭᱩᱜᱼᱟ᱾ ᱢᱮᱱᱠᱷᱟᱱ ᱟᱥᱟᱢ ᱨᱮ ᱠᱚᱱᱴᱤᱱᱤᱭᱩ ᱠᱟᱱᱮᱠᱴ ᱠᱟᱱᱟ ᱵᱚᱱ, ᱢᱮᱱᱠᱷᱟᱱ ᱟᱹᱣᱨᱤ ᱦᱩᱭᱩᱜᱼᱟ᱾ ᱱᱮᱣᱛᱟ ᱫᱚᱠᱚ ᱱᱮᱣᱛᱟ ᱞᱮᱫ ᱵᱚᱱᱟ, ᱵᱟᱵᱚᱱ ᱪᱟᱞᱟᱣ ᱫᱟᱲᱮᱭᱟᱫᱟ᱾ ᱠᱷᱟᱱ ᱱᱚᱜᱼᱚᱭ ᱧᱮᱞ ᱢᱮ, ᱯᱟᱸᱪ ᱪᱷᱚᱭᱴᱤ ᱥᱴᱮᱴ ᱨᱮ ᱱᱤᱛᱚᱜ ᱛᱨᱤᱯᱩᱨᱟ ᱨᱮᱱᱟᱜ ᱠᱚᱱᱴᱮᱠᱴ ᱦᱮᱡ ᱟᱠᱟᱱᱟ ᱠᱤ ᱛᱨᱤᱯᱩᱨᱟ ᱨᱮ ᱪᱟᱞᱟᱜ ᱫᱟᱫᱟ ᱢᱮᱱᱟᱜᱼᱟ᱾ ᱠᱷᱟᱱ ᱱᱚᱜᱼᱚᱭ ᱱᱚᱣᱟ ᱡᱤᱱᱤᱥ ᱠᱟᱱᱟ, ᱡᱚᱵ ᱟᱢᱮᱢ ᱥᱴᱟᱨᱴ ᱠᱮᱜᱼᱟ, that's ᱢᱤᱱ ᱟᱢᱟᱜ ᱜᱨᱳᱭᱤᱝ ᱢᱮᱱᱟᱜᱼᱟ᱾ ᱮᱱᱠᱷᱟᱱ ᱥᱟᱠᱥᱮᱥ ᱫᱚ ᱩᱱᱤ ᱦᱚᱲᱮ ᱧᱟᱢᱟ ᱡᱟᱦᱟᱸᱭ ᱥᱴᱟᱨᱴᱟ᱾ ᱟᱨ ᱚᱱᱟ ᱥᱴᱟᱨᱴ ᱨᱮ ᱟᱹᱰᱤ ᱜᱟᱱ ᱛᱟᱭᱱᱚᱢ ᱫᱚ rules and regulation, time and table, ᱱᱚᱣᱟ ᱠᱚ ᱢᱮᱱᱮᱡᱽ ᱦᱩᱭᱩᱜᱼᱟ, ᱢᱮᱱᱴᱮᱱ ᱦᱩᱭᱩᱜᱼᱟ, ᱛᱚᱵᱮ ᱮᱱᱟᱝ ᱜᱮ ᱟᱢᱟᱜ ᱥᱟᱠᱥᱮᱥ ᱟᱨᱦᱚᱸ ᱵᱮᱥ ᱛᱟᱹᱨᱤᱠᱟ ᱥᱮ ᱤᱢᱯᱞᱤᱢᱮᱱᱴ ᱠᱟᱛᱮᱫ ᱟᱢ ᱚᱱᱟ ᱟᱨᱦᱚᱸ ᱥᱚᱸᱜᱮᱢ ᱧᱟᱢ ᱫᱟᱲᱮᱭᱟᱜᱼᱟ᱾ ᱢᱤᱫᱴᱤᱡ ᱞᱟᱢᱵᱟ ᱣᱟᱠᱛ ᱞᱟᱜᱟᱜᱼᱟ, ᱢᱤᱫᱴᱤᱡ ᱠᱚᱢ ᱣᱟᱠᱛ ᱮᱢᱟ᱾ ᱟᱜᱟᱨ ᱡᱟᱦᱟᱸᱭ rules and regulation, time and table ᱛᱟᱭ ᱥᱤᱪᱩᱭᱮᱥᱚᱱ ᱦᱤᱥᱟᱹᱵ ᱛᱮ ᱯᱩᱨᱟᱹ ᱪᱮᱦᱨᱟᱭ ᱵᱮᱱᱟᱣ ᱠᱟᱜᱼᱟ, ᱮᱱᱠᱷᱟᱱ ᱚᱱᱟ 10 ᱫᱤᱱ ᱡᱟᱭᱜᱟ ᱨᱮ 5 ᱫᱤᱱ ᱨᱮ ᱧᱟᱢᱟᱭ᱾ ᱟᱨ ᱡᱩᱫᱤ ᱥᱟᱹᱦᱤ ᱩᱱᱤᱭᱟᱜ ᱨᱩᱞᱥ ᱮᱱᱰ ᱨᱮᱜᱩᱞᱮᱥᱚᱱ ᱭᱟ ᱴᱟᱭᱤᱢ ᱮᱱᱰ ᱴᱮᱵᱚᱞ ᱛᱟᱭ ᱴᱷᱤᱠ ᱵᱟᱹᱱᱩᱜ ᱟᱹᱱᱤᱡ ᱠᱟᱹᱢᱤ ᱨᱮᱱᱟᱝ, ᱮᱱᱠᱷᱟᱱ ᱩᱱᱤ 10 ᱫᱤᱱ ᱡᱟᱭᱜᱟ ᱨᱮ 15 ᱫᱤᱱ ᱨᱮᱦᱚᱸᱭ ᱧᱟᱢᱟ᱾ ᱞᱮᱠᱤᱱ ᱥᱴᱟᱨᱴ ᱟᱠᱟᱫ ᱠᱷᱟᱱᱮ, ᱠᱟᱹᱢᱤ ᱟᱠᱟᱫ ᱠᱷᱟᱱᱮ, ᱧᱟᱢ ᱜᱮᱭᱟᱭ᱾ ᱮᱠ ᱛᱚ ᱥᱟᱠᱥᱮᱥᱚᱜᱼᱟ, ᱭᱟ ᱫᱚ ᱯᱷᱮᱞᱤᱭᱟᱨᱚᱜᱼᱟ᱾ ᱥᱟᱠᱥᱮᱥᱤᱡ ᱦᱚᱲ ᱦᱚᱸᱭ ᱵᱟᱲᱟᱭ ᱠᱟᱜᱼᱟ ᱱᱚᱣᱟ ᱦᱚᱨ ᱫᱚ ᱱᱚᱝᱠᱟ ᱦᱮᱡ ᱦᱩᱭᱩᱜᱼᱟ, ᱟᱨ ᱯᱷᱮᱞᱤᱭᱟᱨᱤᱡ ᱦᱚᱲ ᱦᱚᱸ ᱱᱚᱣᱟ ᱫᱚᱭ ᱵᱟᱲᱟᱭ ᱠᱟᱜᱼᱟ ᱱᱚᱝᱠᱟ ᱦᱩᱭᱩᱜᱼᱟ᱾ ᱯᱷᱮᱞᱤᱭᱟᱨᱤᱡ ᱫᱚ ᱟᱨᱦᱚᱸ ᱡᱟᱹᱥᱛᱤ ᱵᱟᱲᱟᱭᱟᱭ ᱠᱤ ᱤᱧ ᱱᱚᱣᱟᱧ ᱜᱟᱹᱞᱛᱤ ᱠᱮᱫ ᱠᱟᱨᱚᱱ ᱛᱮ ᱤᱧ ᱯᱷᱮᱞ ᱮᱱᱟ, ᱟᱨ ᱥᱟᱠᱥᱮᱥᱤᱡ ᱫᱚ ᱱᱚᱣᱟ ᱵᱟᱭ ᱴᱷᱤᱠᱟᱹ ᱫᱟᱲᱮᱭᱟᱜᱼᱟ ᱠᱤ ᱤᱧᱟᱹᱜ ᱜᱟᱹᱞᱛᱤ ᱚᱠᱟᱨᱮ ᱦᱩᱭᱮᱱᱟ, ᱪᱮᱫᱟᱜ ᱠᱤ ᱩᱱᱤ ᱫᱚ ᱥᱟᱠᱥᱮᱥ ᱮᱱᱟ᱾ ᱮᱱᱠᱷᱟᱱ ᱚᱱᱩᱵᱷᱚᱵ ᱫᱚ ᱵᱟᱱᱟ ᱦᱚᱲᱟᱜ ᱢᱤᱫ ᱵᱟᱨᱟᱵᱟᱨᱤ ᱜᱮ ᱦᱩᱭᱩᱜᱼᱟ᱾ ᱥᱟᱠᱥᱮᱥᱤᱡᱟᱜ ᱦᱚᱸ ᱢᱤᱫ ᱵᱟᱨᱟᱵᱟᱨᱤ ᱚᱱᱩᱵᱷᱚᱵ ᱜᱮ ᱦᱩᱭᱩᱜᱼᱟ, ᱟᱨ ᱡᱟᱦᱟᱸᱭ ᱯᱷᱮᱞᱤᱭᱟᱨ ᱠᱟᱱᱟᱭ ᱩᱱᱤᱭᱟᱜ ᱦᱚᱸ ᱢᱤᱫ ᱵᱟᱨᱟᱵᱟᱨᱤ ᱜᱮ ᱚᱱᱩᱵᱷᱚᱵ᱾ ᱚᱱᱩᱵᱷᱚᱵ ᱨᱮᱫᱚ ᱚᱠᱚᱭ ᱴᱷᱮᱱ ᱦᱚᱸ ᱵᱟᱢ ᱠᱚᱢᱟ᱾ ᱮᱱᱠᱷᱟᱱ ᱱᱩᱭ ᱫᱚ ᱵᱟᱥ ᱱᱩᱭᱟᱜ ᱮᱠᱥᱴᱨᱟ ᱚᱱᱩᱵᱷᱚᱵ ᱫᱚ ᱦᱩᱭᱱᱟ ᱠᱤ ᱤᱧ ᱯᱷᱮᱞ ᱮᱱᱟᱹᱧ, ᱯᱷᱮᱞ ᱨᱮᱱᱟᱝ ᱱᱮᱠᱥᱴ ᱚᱯᱚᱨᱪᱩᱱᱤᱴᱤ ᱟᱨᱚᱧ ᱧᱟᱢ ᱠᱮᱭᱟ᱾ ᱟᱨ ᱡᱟᱦᱟᱸᱭ ᱯᱟᱥ ᱮᱱᱟᱭ ᱩᱱᱤ ᱫᱚ ᱯᱷᱮᱞ ᱨᱮᱱᱟᱝ ᱢᱚᱛᱞᱚᱵ ᱵᱟᱭ ᱴᱷᱤᱠᱟᱹ ᱫᱟᱲᱮᱭᱟᱫᱟ, ᱩᱱᱤ ᱫᱚᱭ ᱪᱟᱞᱟᱣ ᱯᱟᱨᱚᱢ ᱮᱱᱟ᱾ ᱟᱹᱰᱤ ᱟᱹᱰᱤ ᱫᱟᱜ ᱫᱚ ᱫᱷᱤᱨᱤ ᱨᱮ ᱛᱟᱹᱠᱤᱡᱚᱜᱼᱟ, ᱟᱹᱰᱤ ᱟᱹᱰᱤ ᱫᱟᱜ ᱫᱚ ᱮᱠᱷᱮᱱ ᱞᱤᱸᱜᱤ ᱯᱟᱨᱚᱢᱚᱜᱼᱟ᱾ ᱮᱱᱠᱷᱟᱱ ᱫᱷᱤᱨᱤ ᱨᱮ ᱡᱟᱦᱟᱸ ᱫᱟᱜ ᱛᱟᱹᱠᱤᱡᱚᱜᱼᱟ, ᱚᱱᱟ ᱨᱮᱱᱟᱜ ᱢᱟᱡᱟ ᱠᱟᱹᱡ ᱟᱞᱟᱜᱽ ᱢᱮᱱᱟᱜᱼᱟ᱾ ᱚᱱᱟ ᱫᱚ ᱪᱤᱠᱟᱹ ᱥᱮ ᱯᱷᱤᱞᱴᱟᱨᱚᱜᱼᱟ᱾ ᱯᱷᱮᱞᱚᱜ ᱟᱢ, ᱢᱚᱛᱞᱚᱵ ᱫᱚᱢ ᱯᱷᱤᱞᱴᱟᱨᱚᱜ ᱠᱟᱱᱟ᱾ ᱯᱷᱤᱞᱴᱟᱨ ᱢᱚᱛᱞᱚᱵ ᱫᱚ ᱪᱮᱫ ᱦᱩᱭᱩᱜ ᱠᱟᱱᱟ? ᱟᱢ ᱚᱱᱟᱢ ᱴᱷᱤᱠᱟᱹ ᱫᱟᱲᱮᱭᱟᱜᱼᱟ ᱠᱤ ᱚᱠᱟᱨᱮ ᱤᱧ ᱜᱟᱹᱞᱛᱤᱧ ᱠᱟᱹᱢᱤ ᱟᱠᱟᱫᱼᱟ᱾ ᱟᱨ ᱡᱩᱫᱤ ᱰᱟᱭᱨᱮᱠᱴ ᱮᱢ ᱯᱟᱥ ᱤᱫᱤ ᱞᱮᱱᱠᱷᱟᱱ ᱟᱢ ᱫᱚ ᱵᱟᱢ ᱯᱷᱤᱞᱴᱟᱨ ᱞᱮᱱᱟ᱾ ᱦᱤᱡᱩᱜ ᱠᱟᱱ ᱫᱤᱱ ᱡᱩᱫᱤ ᱮᱠᱡᱮᱠᱴ ᱞᱟᱥᱴ ᱴᱟᱭᱤᱢ ᱨᱮ ᱡᱩᱫᱤᱢ ᱯᱷᱮᱞ ᱮᱢᱟᱱ ᱟᱠᱟᱱᱟ, ᱮᱱᱠᱷᱟᱱ ᱚᱸᱰᱮ ᱟᱨᱚᱢ ᱨᱩᱠᱷᱟᱹᱭᱮᱱᱟ ᱠᱤ ᱵᱟᱝ ᱱᱚᱰᱮ ᱯᱟᱞᱮᱫ ᱩᱱ ᱡᱚᱦᱚᱜ ᱱᱚᱣᱟ ᱵᱟᱹᱧ ᱫᱟᱲᱮᱭᱟᱫᱟ ᱛᱮ ᱱᱚᱰᱮ ᱦᱩᱱᱟᱹᱝ ᱤᱧ ᱱᱚᱝᱠᱟᱭ ᱠᱷᱟᱱ ᱯᱟᱞᱮᱫ ᱛᱮᱦᱮᱧ ᱦᱩᱱᱟᱹᱝ ᱱᱚᱝᱠᱟ ᱵᱟᱝ ᱦᱩᱭ ᱠᱚᱜᱼᱟ᱾ ᱛᱚ ᱮᱱᱠᱷᱟᱱ ᱵᱟᱱᱟᱨ ᱡᱤᱱᱤᱥ ᱨᱮᱜᱮ ᱚᱱᱩᱵᱷᱚᱵ ᱫᱚ ᱧᱟᱢᱚᱜ ᱜᱮᱭᱟ᱾ ᱟᱨ ᱱᱚᱣᱟ ᱚᱱᱩᱵᱷᱚᱵ, ᱟᱢᱟᱜ ᱚᱱᱩᱵᱷᱚᱵ ᱦᱚᱲ ᱞᱟᱹᱜᱤᱫ ᱱᱚᱞᱮᱡᱽ ᱠᱟᱱᱟ, ᱦᱚᱲ ᱞᱟᱹᱜᱤᱫ ᱮᱡᱩᱠᱮᱥᱚᱱ ᱠᱟᱱᱟ᱾ ᱚᱱᱟ ᱠᱷᱟᱹᱛᱤᱨ ᱛᱮ ᱟᱵᱚ ᱠᱟᱹᱢᱤ ᱮᱦᱚᱵ ᱫᱚᱨᱠᱟᱨᱚᱜ ᱠᱟᱱᱟ᱾ ᱡᱟᱦᱟᱸᱭ ᱡᱟᱦᱟᱸᱭ ᱥᱮᱠᱴᱚᱨ ᱨᱮᱜᱮ ᱡᱟᱦᱟᱸ ᱨᱮᱜᱮ ᱢᱮᱱᱟᱜ ᱯᱮ, ᱱᱚᱣᱟ ᱵᱷᱤᱰᱤᱭᱳ ᱢᱟᱫᱽᱫᱷᱚᱢ ᱛᱮ ᱡᱩᱫᱤ ᱵᱚ ᱠᱟᱱᱮᱠᱴᱚᱜ ᱠᱟᱱᱟ, ᱧᱮᱞᱮᱫᱼᱟ ᱵᱚᱱ, ᱩᱱᱠᱩ ᱠᱚᱴᱷᱮᱱ ᱟᱹᱞᱤᱧᱟᱜ ᱥᱟᱱᱟᱢ ᱠᱚᱴᱷᱮᱱ ᱱᱮᱦᱚᱨ ᱢᱮᱱᱟᱜᱼᱟ, ᱡᱟᱦᱟᱸ ᱵᱤᱥᱚᱭ ᱨᱮᱜᱮ ᱟᱯᱮ ᱥᱟᱵ ᱯᱮ ᱢᱤᱫᱴᱤᱡ ᱵᱤᱥᱚᱭ ᱨᱮ, ᱟᱨ ᱚᱱᱟ ᱵᱤᱥᱚᱭ ᱨᱮ ᱥᱚᱢᱟᱡᱽ ᱨᱮ ᱠᱟᱹᱢᱤ ᱚᱰᱚᱠᱚᱜ ᱯᱮ ᱛᱟᱵᱚ᱾ ᱮᱡᱩᱠᱮᱥᱚᱱ ᱦᱩᱭᱩᱜ, ᱦᱮᱞᱛᱷ ᱦᱩᱭᱩᱜ, ᱮᱜᱽᱨᱤᱠᱟᱞᱪᱟᱨ ᱦᱩᱭᱩᱜ, ᱥᱯᱳᱨᱴᱥ ᱦᱩᱭᱩᱜ, ᱥᱚᱢᱟᱡᱽ ᱨᱮ ᱟᱹᱰᱤ ᱟᱭᱢᱟ ᱵᱤᱥᱚᱭ ᱢᱮᱱᱟᱜᱼᱟ, ᱚᱱᱟ ᱵᱤᱥᱚᱭ ᱨᱮ ᱠᱟᱹᱢᱤ ᱮᱦᱚᱵ ᱯᱮ᱾ ᱠᱟᱹᱢᱤ ᱯᱮ ᱮᱦᱚᱵᱟ, ᱛᱚᱵᱮ ᱮᱱᱟᱝ ᱜᱮ ᱟᱯᱮ ᱴᱟᱭᱤᱢ ᱴᱮᱵᱚᱞ ᱯᱮ ᱯᱷᱤᱠᱥᱟ, ᱨᱩᱞ ᱮᱱᱰ ᱨᱮᱜᱩᱞᱮᱥᱚᱱ ᱯᱮ ᱯᱷᱤᱴᱟ, ᱟᱨ ᱛᱚᱵᱮ ᱮᱱᱟᱝ ᱜᱮ ᱢᱤᱫᱴᱤᱡ ᱥᱟᱠᱥᱮᱥ ᱪᱮ ᱢᱩᱠᱟᱢ ᱛᱟᱠ ᱟᱯᱮ ᱯᱮ ᱥᱮᱴᱮᱨᱚᱜᱼᱟ᱾ ᱢᱤᱫᱴᱤᱡ ᱵᱷᱤᱡᱚᱱ ᱟᱨ ᱢᱤᱥᱚᱱ ᱡᱟᱦᱟᱸ ᱯᱮ ᱧᱮᱞ ᱟᱠᱟᱫ, ᱚᱸᱰᱮ ᱦᱟᱹᱵᱤᱡ ᱯᱮ ᱥᱮᱴᱮᱨᱚᱜᱼᱟ᱾ ᱟᱭᱤᱱᱫᱟ ᱡᱩᱫᱤ ᱟᱯᱮ ᱥᱴᱟᱨᱴ ᱜᱮ ᱵᱟᱯᱮ ᱥᱴᱟᱨᱴᱟ, ᱮᱱᱠᱷᱟᱱ ᱫᱚ ᱥᱟᱠᱥᱮᱥ ᱦᱚᱸ ᱵᱟᱢ ᱧᱟᱢᱟ, ᱯᱷᱮᱞ ᱦᱚᱸ ᱵᱟᱢ ᱯᱷᱮᱞᱚᱜᱼᱟ᱾ ᱵᱟᱥ ᱡᱟᱦᱟᱸ ᱞᱮᱠᱟ ᱢᱮᱱᱟᱢᱟ ᱚᱱᱠᱟ ᱜᱮᱢ ᱛᱟᱦᱮᱱᱟ᱾ ᱛᱚ ᱢᱟ ᱱᱚᱣᱟ ᱵᱷᱤᱰᱤᱭᱳ ᱛᱮ ᱡᱩᱫᱤ ᱟᱯᱮ ᱱᱟᱯᱟᱭ ᱯᱮ ᱵᱩᱡᱷᱟᱹᱣ ᱠᱮᱜᱼᱟ, ᱪᱮᱫᱚᱜ ᱞᱮᱠᱟᱱ ᱡᱤᱱᱤᱥ ᱵᱮᱱ ᱵᱩᱡᱷᱟᱹᱣ ᱠᱮᱜᱼᱟ, ᱮᱱᱠᱷᱟᱱ ᱠᱳᱥᱤᱥ ᱟᱹᱞᱤᱧ ᱟᱨᱚ ᱱᱚᱝᱠᱟ ᱜᱮ ᱟᱯᱮ ᱠᱚ ᱛᱟᱞᱟᱨᱮ ᱵᱷᱤᱰᱤᱭᱳ ᱞᱤᱧ ᱵᱮᱱᱟᱣᱟ, ᱵᱷᱤᱰᱤᱭᱳ ᱢᱟᱫᱽᱫᱷᱚᱢ ᱛᱮ ᱟᱯᱮ ᱠᱚᱞᱤᱧ ᱞᱟᱹᱭ ᱟᱯᱮᱭᱟ ᱠᱤ ᱟᱵᱚᱨᱮᱱ ᱦᱚᱲ ᱱᱤᱛᱚᱜ ᱦᱟᱹᱵᱤᱡ ᱛᱮ ᱪᱮᱫᱟᱜ ᱵᱟᱠᱚ ᱥᱟᱠᱥᱮᱥᱚᱜ ᱠᱟᱱᱟ, ᱱᱤᱛᱚᱜ ᱦᱟᱹᱵᱤᱡ ᱛᱮ ᱵᱮᱥ ᱠᱷᱚᱱ ᱵᱮᱥ ᱰᱟᱦᱟᱨ ᱛᱮᱜᱮ ᱵᱚᱱ ᱛᱟᱲᱟᱢ ᱟᱠᱟᱫᱼᱟ, ᱢᱮᱱᱠᱷᱟᱱ ᱱᱤᱛᱚᱜ ᱦᱟᱹᱵᱤᱡ ᱛᱮ ᱟᱵᱚ ᱚᱱᱟ ᱢᱩᱠᱟᱢ ᱨᱮ ᱪᱮᱫᱟᱜ ᱵᱟᱵᱚᱱ ᱥᱮᱴᱮᱨ ᱫᱟᱲᱮ ᱟᱠᱟᱫᱼᱟ, ᱪᱮ ᱵᱟᱠᱷᱟᱱ ᱥᱚᱢᱟᱡᱽ ᱛᱟᱵᱚᱱ ᱪᱮᱫᱟᱜ ᱚᱱᱟ ᱚᱱᱠᱟ ᱞᱟᱦᱟ ᱵᱟᱹᱱᱩᱜ ᱟᱹᱱᱤᱡ, ᱡᱟᱦᱟᱸ ᱞᱮᱠᱟᱛᱮ ᱵᱟᱹᱠᱤ ᱦᱚᱲᱟᱜ ᱵᱚᱱ ᱧᱮᱞᱮᱜᱼᱟ᱾ ᱮᱱᱠᱷᱟᱱ ᱱᱚᱣᱟ ᱠᱚ ᱯᱟᱞᱮᱫ ᱟᱵᱚ ᱵᱚᱱ ᱥᱟᱹᱦᱤ ᱞᱮᱠᱷᱟᱱ ᱛᱮᱦᱮᱧ ᱟᱵᱚ ᱵᱚᱱ ᱴᱷᱤᱠ ᱫᱟᱲᱮᱭᱟᱜᱼᱟ᱾ ᱥᱟᱹᱦᱤ ᱥᱚᱢᱚᱭ ᱨᱮ ᱥᱟᱹᱦᱤ ᱰᱤᱥᱤᱡᱮᱱ ᱵᱚᱱ ᱦᱟᱛᱟᱣ ᱞᱮᱠᱷᱟᱱ, ᱱᱚᱣᱟ ᱵᱷᱤᱰᱤᱭᱳ ᱧᱮᱞ ᱠᱟᱛᱮ ᱡᱩᱫᱤ ᱡᱟᱦᱟᱸᱭ ᱠᱚ ᱰᱤᱥᱤᱡᱮᱱ ᱵᱚᱱ ᱦᱟᱛᱟᱣᱮᱜᱼᱟ, ᱱᱤᱥᱪᱤᱛ ᱜᱮ ᱠᱟᱱᱟ ᱟᱹᱞᱤᱧᱟᱜ ᱱᱟᱢᱵᱟᱨ 9031092112 ᱨᱮ ᱥᱚᱢᱯᱚᱨᱠ ᱢᱟ, ᱡᱳᱜᱟᱡᱳᱜᱽ ᱢᱟ᱾ ᱰᱤᱥᱠᱨᱤᱯᱥᱚᱱ ᱨᱮ ᱞᱟᱛᱟᱨ ᱨᱮ ᱟᱹᱞᱤᱧᱟᱜ ᱣᱮᱵᱥᱟᱭᱤᱴ ᱠᱚ ᱢᱮᱱᱟᱜᱼᱟ, ᱚᱱᱟ ᱨᱮᱦᱚᱸ ᱵᱚᱱ ᱥᱚᱢᱯᱚᱨᱠ ᱢᱟ, ᱡᱳᱜᱟᱡᱳᱜᱽ ᱢᱟ, ᱮᱰᱵᱷᱟᱭᱤᱥ ᱠᱚᱭ ᱞᱟᱹᱜᱤᱫ ᱭᱟ ᱟᱨᱦᱚᱸ ᱮᱴᱟᱜ ᱡᱤᱱᱤᱥ ᱤᱫᱤ ᱠᱟᱛᱮ ᱜᱟᱞᱢᱟᱨᱟᱣ ᱢᱟ᱾ ᱡᱩᱫᱤ ᱵᱚᱱ ᱜᱟᱞᱢᱟᱨᱟᱣ ᱞᱮᱠᱷᱟᱱ ᱟᱹᱰᱤ ᱜᱟᱱ ᱡᱤᱱᱤᱥ ᱚᱱᱠᱟᱱᱟᱜ ᱢᱮᱱᱟᱜᱼᱟ, ᱪᱮᱫᱚᱜ ᱞᱮᱠᱟᱱᱟᱜ ᱡᱤᱱᱤᱥ ᱢᱮᱱᱟᱜᱼᱟ, ᱡᱟᱦᱟᱸ ᱠᱟᱨᱚᱱ ᱛᱮ ᱟᱵᱚ ᱵᱚᱱ ᱪᱮᱫ ᱫᱟᱲᱮᱭᱟᱜᱼᱟ᱾ ᱱᱮᱠᱥᱴ ᱵᱷᱤᱰᱤᱭᱳ ᱞᱤᱧ ᱵᱮᱱᱟᱣ ᱞᱟᱹᱜᱤᱫ ᱟᱹᱰᱤ ᱡᱚᱵᱚᱨᱡᱚᱥᱛ ᱢᱤᱫᱴᱤᱡ ᱞᱤᱧ ᱩᱭᱦᱟᱹᱨ ᱟᱠᱟᱫᱼᱟ᱾ ᱟᱨ ᱱᱤᱛᱚᱜ ᱜᱚᱡ ᱨᱮᱱᱟᱜ ᱮᱵᱷᱨᱮᱡᱽ ᱪᱮᱫᱟᱜ ᱰᱷᱮᱨᱚᱜ ᱠᱟᱱᱟ? ᱟᱵᱚᱨᱤᱱ ᱦᱚᱲ, ᱥᱟᱱᱛᱟᱲ ᱥᱚᱢᱟᱡᱽ ᱨᱤᱱ ᱜᱩᱡᱩᱜ ᱨᱮᱱᱟᱜ ᱢᱤᱫᱴᱤᱡ ᱨᱮᱥᱤᱭᱳ ᱡᱟᱦᱟᱸ ᱢᱮᱱᱟᱜᱼᱟ, 60 ᱠᱷᱚᱱ 70 ᱥᱟᱞ᱾ ᱥᱮᱫᱟᱭ ᱜᱩᱡᱩᱜ ᱨᱮᱱᱟᱜ ᱨᱮᱥᱤᱭᱳ ᱛᱟᱦᱮᱸᱜᱼᱟ, 80 ᱠᱷᱚᱱ 100 ᱥᱟᱞ ᱵᱷᱤᱛᱤᱨ ᱨᱮ ᱦᱚᱲ ᱠᱚ ᱜᱩᱡᱩᱜ ᱠᱟᱱ ᱛᱟᱦᱮᱸᱫ᱾ ᱟᱨ ᱱᱤᱛᱚᱜ ᱨᱤᱱ ᱦᱚᱲ 60 ᱠᱷᱚᱱ 70 ᱥᱟᱞ ᱨᱮᱠᱚ ᱜᱩᱡᱩᱜ ᱠᱟᱱᱟ᱾ ᱱᱚᱣᱟ ᱤᱫᱤ ᱠᱟᱛᱮ ᱢᱤᱫᱴᱤᱡ ᱵᱷᱤᱰᱤᱭᱳ ᱵᱮᱱᱟᱣ ᱨᱮᱱᱟᱜ ᱞᱤᱧ ᱪᱮᱥᱴᱟ ᱟᱠᱟᱫᱼᱟ᱾ ᱟᱨ ᱱᱮᱠᱥᱴ ᱱᱚᱣᱟ ᱵᱷᱤᱰᱤᱭᱳ ᱛᱟᱦᱮᱱᱟ, ᱚᱱᱟ ᱦᱚᱸᱵᱚᱱ ᱧᱮᱞ ᱢᱟ᱾ ᱪᱚᱞᱚ, ᱚᱱᱟ ᱠᱷᱟᱹᱛᱤᱨ ᱛᱮ ᱛᱮᱦᱮᱧᱟᱜ ᱵᱷᱤᱰᱤᱭᱳ ᱨᱮᱫᱚ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱵᱚᱱ ᱧᱮᱞ ᱠᱮᱜᱼᱟ, ᱞᱟᱭᱤᱠ ᱠᱮᱜᱼᱟ ᱵᱚᱱ, ᱥᱮᱭᱟᱨ ᱠᱮᱜᱼᱟ ᱵᱚᱱ, ᱥᱟᱵᱥᱠᱨᱟᱭᱤᱵ ᱠᱮᱜᱼᱟ ᱵᱚᱱ, ᱩᱱᱠᱩ ᱠᱚ ᱚᱱᱛᱚᱨ ᱢᱚᱱᱮ ᱠᱷᱚᱱ ᱟᱹᱞᱤᱧ ᱥᱩᱠᱩᱢᱟᱨ ᱥᱚᱨᱮᱱ ᱯᱟᱥᱴᱟ ᱥᱮᱫ ᱠᱷᱚᱱ ᱥᱟᱹᱜᱩᱱ ᱡᱚᱦᱟᱨᱮᱫ ᱠᱚᱣᱟᱞᱤᱧ, ᱫᱟᱨᱟᱢᱮᱫ ᱠᱚᱣᱟᱞᱤᱧ᱾ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱠᱮᱪᱮᱫᱮᱜᱼᱟ᱾ ᱢᱟ ᱥᱟᱱᱟᱢ ᱠᱚ ᱫᱚᱦᱲᱟ ᱛᱮ ᱦᱩᱞᱥᱟᱹᱭ ᱥᱟᱹᱜᱩᱱ ᱡᱚᱦᱟᱨ᱾